ᱡᱚᱦᱟᱨ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱛᱩᱨᱩᱭ ᱟᱱᱟᱜ ᱯᱚᱱᱚᱛ ᱢᱤᱫᱩᱱ ᱨᱮᱱᱟᱜ ᱛᱤᱦᱤᱧᱟᱜ ᱱᱚᱣᱟ ᱢᱟᱬᱛᱮ ᱢᱤᱫᱩᱱ ᱜᱟᱞᱚᱪ ᱟᱠᱷᱲᱟ ᱨᱮᱱ ᱢᱟᱱᱚᱛᱟᱱ ᱥᱚᱵᱷᱟ ᱜᱚᱢᱠᱮ, ᱥᱟᱶᱛᱮ ᱢᱟᱱ ᱢᱟᱹᱪᱤ ᱨᱮ ᱫᱩᱲᱩᱵ ᱟᱠᱟᱱ ᱫᱤᱥᱚᱢ ᱟᱹᱨᱤ ᱟᱨ ᱯᱚᱱᱚᱛ ᱟᱹᱨᱤ ᱨᱮᱱ ᱥᱟᱱᱟᱢ ᱯᱟᱨᱜᱟᱱᱟ ᱵᱟᱵᱟ ᱠᱚ, ᱚᱱᱟ ᱥᱟᱶ ᱥᱟᱶᱛᱮ ᱟᱭᱢᱟ ᱟᱹᱛᱩ ᱴᱚᱞᱟ ᱠᱷᱚᱱ ᱦᱮᱡ ᱥᱮᱴᱮᱨ ᱟᱠᱟᱱ ᱥᱟᱱᱟᱢ ᱢᱟᱹᱡᱷᱤ ᱵᱟᱵᱟ ᱠᱚ ᱟᱨ ᱯᱤᱞᱪᱩ ᱦᱟᱲᱟᱢ ᱨᱮᱱ ᱯᱚᱼᱯᱚᱝᱲᱟ ᱠᱚᱴᱷᱮᱱ ᱛᱟᱦᱮᱸᱭᱮᱱ ᱛᱤᱧᱟ ᱜᱩᱱᱚᱢᱟᱱ ᱚᱛ ᱡᱚᱯᱚᱜ ᱥᱚᱱᱚᱛ ᱡᱚᱦᱟᱨ᱾ ᱯᱷᱤᱯᱛᱷ ᱥᱤᱰᱩᱞ ᱫᱚ ᱪᱮᱫ ᱠᱟᱱᱟ, ᱪᱮᱫ ᱞᱮᱠᱟ ᱠᱟᱛᱮ ᱱᱚᱣᱟ ᱵᱮᱱᱟᱜᱼᱟ ᱟᱨ ᱱᱚᱣᱟ ᱨᱮᱱᱟᱜ ᱦᱚᱠ ᱟᱹᱭᱫᱟᱹᱨ ᱪᱮᱫ ᱠᱟᱱᱟ, ᱠᱟᱹᱴᱤᱡ ᱪᱩᱞᱩᱝ ᱟᱸᱡᱚᱢᱟᱵᱚᱱ᱾ ᱯᱷᱤᱯᱛᱷ ᱥᱤᱰᱩᱞ ᱫᱚ ᱟᱵᱚ ᱵᱷᱟᱨᱚᱛ ᱫᱤᱥᱚᱢ ᱨᱮᱱᱟᱜ ᱡᱟᱦᱟᱸ ᱥᱚᱝᱵᱤᱫᱷᱟᱱ ᱠᱟᱱᱟ, ᱵᱟᱲᱟᱭ ᱠᱟᱜ ᱯᱮ, ᱥᱚᱝᱵᱤᱫᱷᱟᱱ ᱫᱚ ᱚᱱᱟ ᱯᱩᱛᱷᱤ ᱠᱟᱱᱟ, ᱚᱱᱟ ᱯᱚᱛᱚᱵ ᱠᱟᱱᱟ, ᱡᱟᱦᱟᱸ ᱛᱟᱞᱟᱛᱮ ᱱᱚᱣᱟ ᱫᱤᱥᱚᱢ ᱪᱟᱪᱞᱟᱜ ᱠᱟᱱᱟ᱾ ᱯᱚᱧᱪᱟᱭᱮᱛ ᱠᱷᱚᱱ ᱮᱠᱮᱵᱟᱨᱮ ᱡᱟᱦᱟᱸ ᱫᱚ ᱥᱮᱱᱴᱨᱟᱞ, ᱪᱟᱦᱮ ᱚᱱᱟ ᱮᱠᱡᱤᱠᱤᱭᱩᱴᱤᱵᱷ ᱦᱩᱭ ᱪᱚ, ᱪᱟᱦᱮ ᱱᱚᱣᱟ ᱡᱩᱰᱤᱥᱤᱭᱟᱨᱤ ᱦᱩᱭ ᱪᱚ, ᱪᱟᱦᱮ ᱞᱮᱡᱤᱥᱞᱮᱴᱤᱵᱷ ᱦᱩᱭ ᱪᱚ, ᱯᱚᱧᱪᱟᱭᱮᱛ ᱨᱮᱱᱟᱜ ᱟᱭᱤᱱ ᱠᱷᱚᱱ ᱮᱛᱚᱦᱚᱵ ᱠᱟᱛᱮ ᱨᱟᱥᱴᱨᱚᱯᱚᱛᱤᱭᱟᱜ ᱚᱨᱰᱤᱱᱮᱱᱥ ᱟᱫᱮᱥ, ᱛᱟᱞᱢᱟ ᱥᱚᱨᱠᱟᱨ ᱦᱩᱭ ᱪᱚ ᱟᱨ ᱯᱚᱱᱚᱛ ᱥᱚᱨᱠᱟᱨ ᱦᱩᱭ ᱪᱚ, ᱢᱤᱫᱴᱮᱱ ᱠᱟᱛᱷᱟ ᱦᱚᱸ ᱵᱟᱝ ᱠᱚ ᱢᱮᱱ ᱫᱟᱲᱮᱭᱟᱜᱼᱟ᱾ ᱚᱱᱟ ᱥᱚᱝᱵᱤᱫᱷᱟᱱ ᱨᱮ ᱡᱟᱦᱟᱸ ᱟᱹᱱ ᱟᱹᱨᱤ ᱚᱞ ᱢᱮᱱᱟᱜᱼᱟ, ᱚᱱᱟ ᱟᱹᱱ ᱟᱹᱨᱤ ᱵᱷᱟᱭᱳᱞᱮᱴ ᱠᱟᱛᱮ ᱥᱮ ᱚᱱᱟ ᱮᱸᱰᱮᱞ ᱠᱟᱛᱮ ᱢᱤᱫᱴᱮᱱ ᱠᱟᱹᱢᱤ ᱦᱚᱸ ᱵᱟᱝ ᱠᱚᱨᱟᱣ ᱫᱟᱲᱮᱭᱟᱜᱼᱟ᱾ ᱚᱱᱟ ᱠᱟᱱᱟ ᱥᱚᱝᱵᱤᱫᱷᱟᱱ᱾ ᱚᱱᱟ ᱥᱚᱝᱵᱤᱫᱷᱟᱱᱮ ᱮᱢ ᱟᱠᱟᱫ ᱵᱚᱱᱟ ᱢᱤᱫᱴᱮᱱ ᱟᱹᱰᱤ ᱢᱟᱨᱟᱝ ᱫᱟᱲᱮ᱾ ᱯᱷᱤᱯᱛᱷ ᱥᱤᱰᱩᱞ ᱟᱨ ᱥᱤᱠᱥᱛᱷ ᱥᱤᱰᱩᱞ ᱟᱨᱴᱤᱠᱮᱞ 244 ᱪᱮᱫ ᱢᱮᱱᱟᱜᱼᱟ? ᱵᱷᱟᱨᱚᱛ ᱫᱤᱥᱚᱢ ᱨᱮ ᱡᱚᱠᱷᱚᱱ ᱥᱚᱝᱵᱤᱫᱷᱟᱱ ᱢᱟᱱᱮ ᱠᱟᱨᱡᱚᱠᱚᱨᱤᱭᱮᱱᱟ 26ᱥᱮ ᱡᱟᱱᱩᱣᱟᱨᱤ 1950 ᱥᱟᱞ, ᱟᱹᱰᱤ ᱢᱟᱨᱟᱝ ᱥᱚᱝᱵᱤᱫᱷᱟᱱ, ᱥᱚᱝᱵᱤᱫᱷᱟᱱ ᱨᱮᱱᱟᱜ ᱯᱟᱨᱴ 10, ᱯᱟᱨᱴ 10 ᱨᱮᱱᱟᱜ ᱟᱨᱴᱤᱠᱮᱞ 244 ᱵᱟᱨᱭᱟ ᱠᱟᱛᱷᱟᱭ ᱞᱟᱹᱭ ᱠᱮᱫᱟ, 244(1), 244(2)᱾ ᱪᱮᱫ ᱮ ᱞᱟᱹᱭ ᱠᱮᱫᱟ? ᱯᱷᱤᱯᱛᱷ ᱥᱤᱰᱩᱞ ᱟᱨ ᱥᱤᱠᱥᱛᱷ ᱥᱤᱰᱩᱞ᱾ ᱪᱮᱫᱟᱜ ᱵᱟᱝ ᱢᱟᱥᱮ, ᱡᱟᱦᱟᱸᱭ ᱫᱚ ᱜᱚᱱᱚᱯᱚᱨᱤᱥᱚᱫ ᱨᱮ, ᱢᱟᱱᱮ ᱡᱟᱦᱟᱸᱭ ᱥᱚᱝᱵᱤᱫᱷᱟᱱ ᱠᱚ ᱛᱚᱞ ᱟᱠᱟᱫᱟ, ᱚᱞ ᱟᱠᱟᱫᱟ ᱠᱚ, ᱩᱱᱠᱩ ᱠᱚ ᱵᱟᱲᱟᱭ ᱠᱟᱱ ᱛᱟᱦᱮᱸᱱ ᱡᱮ ᱵᱷᱟᱨᱚᱛ ᱫᱤᱥᱚᱢ ᱨᱮ ᱟᱭᱢᱟ ᱡᱟᱹᱛᱤ ᱢᱮᱱᱟᱜᱼᱟ, ᱢᱮᱱᱠᱷᱟᱱ ᱱᱩᱠᱩ ᱟᱹᱫᱤᱢ ᱡᱟᱦᱟᱸ ᱠᱟᱱᱟ ᱠᱚ, ᱡᱟᱦᱟᱸᱭ ᱟᱹᱫᱤᱵᱟᱹᱥᱤ ᱠᱟᱱᱟ ᱠᱚ, ᱩᱱᱠᱩᱣᱟᱜ ᱨᱟᱭ ᱨᱤᱛ, ᱱᱮᱭᱟᱢ ᱱᱮᱢᱟᱪᱟᱨ, ᱥᱳᱥᱟᱞ ᱠᱟᱥᱴᱚᱢ, ᱞᱟᱹᱭ ᱞᱟᱠᱪᱟᱨ ᱡᱚᱛᱚ ᱵᱷᱮᱜᱟᱨ ᱜᱮᱭᱟ᱾ ᱱᱩᱠᱩ ᱞᱟᱹᱜᱤᱫ ᱡᱩᱫᱤ ᱥᱯᱮᱥᱟᱞ ᱯᱨᱚᱵᱷᱤᱥᱚᱱ ᱵᱟᱢ ᱫᱚᱦᱚᱭᱟ, ᱟᱞᱟᱫᱟ ᱵᱚᱱᱫᱮᱡᱽ ᱵᱟᱢ ᱫᱚᱦᱚᱭᱟ, ᱛᱟᱦᱚᱞᱮ ᱵᱷᱟᱨᱚᱛ ᱨᱮᱱᱟᱜ ᱰᱮᱵᱷᱞᱚᱯᱢᱮᱱᱴ ᱵᱟᱝ ᱦᱩᱭᱩᱜᱼᱟ᱾ ᱱᱩᱠᱩ ᱴᱷᱮᱱ ᱟᱭᱢᱟ ᱡᱤᱱᱤᱥ ᱢᱮᱱᱟᱜᱼᱟ, ᱱᱚᱣᱟ ᱡᱤᱱᱤᱥ ᱵᱟᱝ ᱵᱚᱱ ᱴᱮᱠᱟᱣ ᱫᱟᱨᱟᱢ ᱫᱟᱲᱮᱭᱟᱜᱼᱟ᱾ ᱯᱷᱤᱯᱛᱷ ᱥᱤᱰᱩᱞ, ᱡᱟᱦᱟᱸ ᱫᱚᱠᱚ ᱢᱮᱛᱟᱜ ᱠᱟᱱᱟ ᱥᱤᱰᱩᱞ ᱮᱨᱤᱭᱟ, ᱚᱠᱚᱭ ᱠᱚ ᱞᱟᱹᱜᱤᱫ? ᱵᱟᱝ ᱢᱮᱱ ᱠᱟᱫᱟ ᱠᱚ ᱡᱮ ᱯᱩᱱᱭᱟ ᱯᱚᱱᱚᱛ ᱢᱮᱱᱟᱜᱼᱟ, ᱟᱥᱟᱢ, ᱢᱮᱜᱷᱟᱞᱚᱭ, ᱛᱨᱤᱯᱩᱨᱟ, ᱢᱤᱡᱳᱨᱟᱢ᱾ ᱫᱤᱥᱟᱹ ᱫᱚᱦᱚ ᱠᱟᱜ ᱯᱮ, ᱱᱤᱭᱟᱹ ᱯᱩᱱᱭᱟ ᱯᱚᱱᱚᱛ, ᱱᱤᱭᱟᱹ ᱯᱩᱱᱭᱟ ᱯᱚᱱᱚᱛ ᱵᱮᱜᱚᱨ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱯᱚᱱᱚᱛ ᱢᱮᱱᱟᱜᱼᱟ, ᱥᱟᱱᱟᱢ ᱯᱚᱱᱚᱛ ᱨᱮ ᱡᱩᱫᱤ ᱴᱨᱟᱭᱵᱮᱞ ᱰᱚᱢᱤᱱᱮᱴᱮᱰ ᱮᱞᱟᱠᱟ ᱛᱟᱦᱮᱱᱟ, ᱡᱟᱦᱟᱸ ᱨᱮ ᱟᱹᱫᱤᱢ ᱠᱚ ᱢᱮᱱᱟᱜ ᱠᱚᱣᱟ, ᱠᱷᱮᱨᱣᱟᱞ ᱦᱚᱯᱚᱱ ᱠᱚ ᱢᱮᱱᱟᱜ ᱠᱚᱣᱟ, ᱛᱟᱦᱞᱮ ᱵᱷᱟᱨᱚᱛ ᱫᱤᱥᱚᱢ ᱨᱮᱱ ᱨᱟᱥᱴᱨᱚᱯᱚᱛᱤ ᱚᱱᱟ ᱴᱚᱴᱷᱟ ᱨᱮ ᱯᱷᱤᱯᱛᱷ ᱥᱤᱰᱩᱞ ᱮ ᱞᱟᱹᱜᱩ ᱫᱟᱲᱮᱭᱟᱜᱼᱟ᱾ ᱪᱮᱫ ᱦᱩᱭᱩᱜᱼᱟ, ᱪᱮᱫ ᱞᱮᱠᱟ ᱦᱩᱭᱩᱜᱼᱟ, ᱯᱚᱨᱮᱧ ᱢᱮᱱᱫᱟ᱾ ᱚᱱᱟ ᱫᱚ ᱦᱩᱭᱩᱜ ᱠᱟᱱᱟ ᱯᱷᱤᱯᱛᱷ ᱥᱤᱰᱩᱞ᱾ ᱚᱱᱟ ᱥᱟᱶ ᱥᱟᱶᱛᱮ ᱥᱤᱠᱥᱛᱷ ᱥᱤᱰᱩᱞ ᱨᱮᱱᱟᱜ ᱠᱟᱛᱷᱟ ᱦᱮᱡ ᱮᱱᱟ, ᱟᱹᱰᱤ ᱫᱟᱢᱟᱱ, ᱯᱷᱤᱯᱛᱷ ᱥᱤᱰᱩᱞ ᱠᱷᱚᱱ ᱦᱚᱸ ᱢᱟᱨᱟᱝ, ᱡᱟᱦᱟᱸ ᱠᱚ ᱧᱟᱢ ᱠᱟᱫᱟ ᱯᱩᱱᱭᱟ, ᱟᱥᱟᱢ, ᱢᱮᱜᱷᱟᱞᱚᱭ, ᱛᱨᱤᱯᱩᱨᱟ ᱟᱨ ᱢᱤᱡᱳᱨᱟᱢ ᱨᱮᱱ ᱟᱹᱫᱤᱢ ᱠᱚ᱾ ᱵᱷᱟᱜᱽ ᱠᱮᱫ ᱵᱚᱱᱟ ᱠᱚ᱾ ᱠᱤᱪᱷᱩ ᱟᱹᱫᱤᱢ ᱫᱚ ᱢᱮᱱᱟᱜ ᱠᱚᱣᱟ, ᱠᱤᱪᱷᱩ ᱠᱷᱮᱨᱣᱟᱞ ᱦᱚᱯᱚᱱ ᱫᱚ ᱢᱮᱱᱟᱜ ᱠᱚᱣᱟ, ᱡᱟᱦᱟᱸᱭ ᱫᱚ ᱟᱹᱰᱤ ᱥᱮᱫᱟᱭ ᱨᱮᱱᱟᱜ ᱡᱟᱦᱟᱸ ᱴᱨᱟᱰᱤᱥᱚᱱ ᱠᱟᱱᱟ, ᱡᱟᱦᱟᱸ ᱠᱟᱞᱪᱟᱨ ᱠᱟᱱᱟ, ᱮᱠᱫᱚᱢ ᱨᱤᱦᱤᱴ ᱫᱚᱦᱚ ᱠᱟᱫᱟ ᱠᱚ, ᱚᱱᱟ ᱠᱚ ᱵᱟᱝ ᱠᱚ ᱢᱮᱥᱟᱣ ᱠᱟᱱᱟ ᱪᱷᱟᱛᱤᱠ ᱡᱟᱹᱛᱤ ᱥᱚᱸᱜᱮ, ᱮᱴᱟᱜ ᱡᱟᱹᱛᱤ ᱥᱚᱸᱜᱮ, ᱮᱠᱫᱚᱢ ᱠᱚᱝᱠᱨᱤᱴ ᱢᱮᱱᱟᱜ ᱠᱚᱣᱟ, ᱩᱱᱠᱩ ᱜᱮ ᱥᱤᱠᱥᱛᱷ ᱥᱤᱰᱩᱞ᱾ ᱩᱱᱠᱩᱣᱟᱜ ᱡᱚᱱᱚᱥᱚᱝᱠᱷᱟ ᱚᱱᱩᱯᱟᱛ ᱦᱚᱸ 50% ᱠᱷᱚᱱ ᱪᱮᱛᱟᱱ ᱠᱟᱱᱟ᱾ ᱟᱨ ᱡᱟᱦᱟᱸᱭ ᱫᱚ ᱮᱴᱟᱜ ᱟᱹᱫᱤᱵᱟᱹᱥᱤ, ᱡᱟᱦᱟᱸᱭ ᱫᱚ ᱚᱠᱟᱨᱮ ᱵᱟᱝ ᱚᱠᱟᱨᱮᱱ ᱪᱚᱝ ᱪᱷᱟᱛᱤᱠ ᱡᱟᱹᱛᱤ ᱥᱚᱸᱜᱮ ᱠᱚ ᱜᱟᱞᱢᱟᱨᱟᱣ ᱟᱠᱟᱫᱟ, ᱢᱮᱥᱟ ᱨᱮᱱᱟᱜ ᱠᱚ ᱠᱩᱨᱩᱢᱩᱴᱩ ᱟᱠᱟᱫᱟ, ᱰᱮᱵᱷᱞᱚᱯᱢᱮᱱᱴ ᱥᱮᱫ ᱠᱚ ᱪᱟᱞᱟᱣ ᱠᱟᱱᱟ, ᱩᱱᱠᱩ ᱞᱟᱹᱜᱤᱫ ᱦᱚᱸ ᱢᱮᱱᱟᱜᱼᱟ ᱵᱷᱟᱨᱚᱛ ᱫᱤᱥᱚᱢ ᱥᱚᱝᱵᱤᱫᱷᱟᱱ ᱨᱮ ᱯᱷᱤᱯᱛᱷ ᱥᱤᱰᱩᱞ᱾ ᱛᱚ ᱯᱷᱤᱯᱛᱷ ᱥᱤᱰᱩᱞ ᱪᱮᱫ ᱞᱮᱠᱟ ᱠᱟᱛᱮ ᱦᱩᱭᱩᱜᱼᱟ, ᱠᱟᱹᱴᱤᱡ ᱪᱩᱞᱩᱝ ᱵᱚᱱ ᱟᱸᱡᱚᱢ ᱞᱮᱜᱮ᱾ ᱟᱹᱰᱤ ᱢᱚᱡᱟ ᱨᱮᱱᱟᱜ ᱠᱟᱛᱷᱟ, ᱯᱷᱤᱯᱛᱷ ᱥᱤᱰᱩᱞ ᱨᱮ ᱟᱹᱰᱤ ᱫᱟᱢᱟᱱ ᱫᱟᱢᱟᱱ ᱠᱟᱛᱷᱟ ᱢᱮᱱᱟᱜᱼᱟ᱾ ᱱᱚᱜᱼᱚᱭ ᱡᱮ ᱟᱵᱚ ᱟᱡᱚᱫᱤᱭᱟᱹ ᱵᱩᱨᱩ ᱛᱮᱦᱮᱧ ᱠᱚ ᱨᱮᱡ ᱮᱫ ᱵᱚᱱᱟ, ᱫᱮᱣᱪᱟ ᱯᱟᱪᱟᱨ ᱨᱮ ᱠᱷᱳᱞᱟ ᱢᱩᱠ ᱠᱚᱭᱞᱟ ᱠᱷᱚᱱᱤ ᱠᱚ ᱵᱮᱱᱟᱣ ᱮᱫᱟ, ᱛᱤᱞᱟᱹᱵᱚᱱᱤ ᱯᱟᱦᱟᱲ ᱠᱚ ᱢᱟᱜ ᱮᱫᱟ, ᱟᱨ ᱟᱭᱢᱟ ᱟᱭᱢᱟ ᱡᱟᱭᱜᱟ ᱠᱷᱚᱱ ᱟᱵᱚ ᱠᱳᱢᱯᱟᱱᱤ ᱠᱚ ᱵᱮᱱᱟᱣ ᱮᱫᱟ, ᱯᱨᱚᱡᱮᱠᱴ ᱠᱚ ᱵᱮᱱᱟᱣ ᱮᱫᱟ᱾ ᱦᱮᱸ, ᱱᱤᱭᱟᱹ ᱠᱚ ᱡᱟᱦᱟᱸ ᱠᱟᱱᱟ ᱵᱟᱝ, ᱱᱮᱜᱼᱮ ᱱᱤᱭᱟᱹ ᱠᱚ ᱥᱟᱱᱟᱢ ᱵᱚᱱᱫᱚ ᱨᱮᱱᱟᱜ ᱫᱟᱲᱮ ᱢᱮᱱᱟᱜᱼᱟ ᱯᱷᱤᱯᱛᱷ ᱥᱤᱰᱩᱞ᱾ ᱛᱚ ᱯᱷᱤᱯᱛᱷ ᱥᱤᱰᱩᱞ ᱡᱟᱦᱟᱸ ᱠᱟᱱᱟ, ᱚᱱᱟ ᱯᱷᱤᱯᱛᱷ ᱥᱤᱰᱩᱞ ᱨᱮ ᱪᱮᱫ ᱠᱨᱟᱭᱴᱮᱨᱤᱭᱟ? ᱥᱚᱝᱵᱤᱫᱷᱟᱱ ᱨᱮ ᱯᱩᱥᱴᱟᱹ ᱪᱮᱫ ᱜᱮ ᱚᱞ ᱵᱟᱹᱱᱩᱜᱼᱟ᱾ ᱚᱞ ᱢᱮᱱᱟᱜᱼᱟ ᱵᱷᱟᱨᱚᱛ ᱫᱤᱥᱚᱢ ᱨᱮᱱ ᱨᱟᱥᱴᱨᱚᱯᱚᱛᱤ, ᱱᱟᱦᱟᱜ ᱚᱠᱛᱚ ᱫᱚ ᱫᱤᱥᱟᱹ ᱫᱚᱦᱚ ᱠᱟᱜ ᱯᱮ, ᱢᱟᱱᱚᱛᱤᱭᱟ ᱫᱨᱚᱣᱯᱚᱫᱤ ᱢᱩᱨᱢᱩ ᱟᱵᱚᱨᱮᱱ ᱜᱮ ᱠᱟᱱᱟᱭ, ᱠᱷᱮᱨᱣᱟᱞ ᱦᱚᱯᱚᱱ, ᱥᱩᱛᱚᱨᱟᱝ ᱱᱚᱣᱟ ᱢᱤᱫᱴᱮᱱ ᱪᱟᱱᱥ ᱢᱮᱱᱟᱜ ᱛᱟᱵᱚᱱᱟ᱾ ᱛᱚ ᱚᱸᱰᱮ ᱪᱮᱫ ᱢᱮᱱᱟᱜᱼᱟ ᱥᱚᱝᱵᱤᱫᱷᱟᱱ ᱨᱮ? ᱨᱟᱥᱴᱨᱚᱯᱚᱛᱤ ᱟᱭᱟᱝ ᱤᱪᱪᱷᱟᱹ ᱛᱮ ᱨᱟᱡᱽᱡᱚᱯᱟᱞ ᱥᱚᱸᱜᱮ, ᱯᱚᱱᱚᱛ ᱨᱮᱱ ᱡᱟᱦᱟᱸ ᱦᱮᱰ ᱠᱟᱱᱟᱭ, ᱨᱟᱡᱽᱡᱚᱯᱟᱞ ᱥᱚᱸᱜᱮ ᱜᱟᱞᱢᱟᱨᱟᱣ ᱛᱟᱞᱟᱛᱮ ᱩᱱᱤ ᱢᱤᱫᱴᱮᱱ ᱴᱚᱴᱷᱟ, ᱚᱱᱟ ᱫᱚ ᱦᱩᱭ ᱫᱟᱲᱮᱭᱟᱜᱼᱟ ᱢᱤᱫᱴᱮᱱ ᱡᱮᱞᱟ, ᱦᱩᱭ ᱫᱟᱲᱮᱭᱟᱜᱼᱟ ᱵᱟᱨᱭᱟ ᱯᱮᱭᱟ ᱡᱮᱞᱟ, ᱦᱩᱭ ᱫᱟᱲᱮᱭᱟᱜᱼᱟ ᱯᱮᱭᱟ ᱯᱩᱱᱭᱟ ᱵᱞᱚᱠ, ᱱᱚᱜᱼᱚᱝᱠᱟᱱ ᱡᱟᱦᱟᱸ ᱴᱚᱴᱷᱟ ᱠᱟᱱᱟ, ᱚᱱᱟ ᱴᱚᱴᱷᱟ ᱠᱚᱨᱮ ᱯᱷᱤᱯᱛᱷ ᱥᱤᱰᱩᱞ ᱮ ᱞᱟᱹᱜᱩ ᱫᱟᱲᱮᱭᱟᱜᱼᱟ᱾ ᱚᱱᱟ ᱞᱟᱹᱜᱤᱫ ᱪᱮᱫ ᱪᱟᱹᱭ? ᱚᱱᱟ ᱞᱟᱹᱜᱤᱫ ᱚᱱᱟ ᱡᱟᱦᱟᱸ ᱮᱞᱟᱠᱟ ᱨᱮ ᱩᱱᱠᱩ ᱢᱮᱱᱟᱜ ᱠᱚᱣᱟ, ᱢᱟᱱᱮ ᱟᱹᱫᱤᱢ ᱠᱚ, ᱩᱱᱠᱩ ᱟᱹᱫᱤᱢ ᱠᱚ ᱥᱤᱠᱷᱱᱟᱹᱛ ᱤᱫᱤ ᱠᱟᱛᱮᱫ, ᱠᱟᱹᱣᱰᱤ ᱢᱩᱰᱟᱹ ᱤᱫᱤ ᱠᱟᱛᱮᱫ ᱠᱚ ᱞᱤᱪᱟᱹᱲ ᱜᱮᱭᱟ, ᱚᱱᱟ ᱢᱤᱫᱴᱮᱱ ᱠᱨᱟᱭᱴᱮᱨᱤᱭᱟ ᱠᱟᱱᱟ᱾ ᱚᱱᱟ ᱨᱮᱱᱟᱜ ᱢᱤᱫᱴᱮᱱ ᱰᱤᱢᱟᱨᱠᱮᱥᱚᱱ ᱛᱟᱦᱮᱱᱟ, ᱢᱤᱫᱴᱮᱱ ᱮᱞᱟᱠᱟ ᱛᱟᱦᱮᱱᱟ, ᱢᱤᱫᱴᱮᱱ ᱡᱮᱞᱟ ᱦᱳᱠ ᱪᱚ, ᱵᱟᱨᱭᱟ ᱯᱮᱭᱟ ᱡᱮᱞᱟ ᱦᱳᱠ ᱪᱚ, ᱚᱱᱟ ᱛᱟᱦᱮᱱᱟ᱾ ᱟᱨ ᱪᱮᱫ ᱛᱟᱦᱮᱱᱟ? ᱟᱨ ᱛᱟᱦᱮᱱᱟ ᱚᱱᱮ ᱡᱮ ᱥᱩᱨ ᱥᱩᱯᱩᱨ ᱡᱟᱦᱟᱸ ᱮᱴᱟᱜ ᱡᱟᱹᱛᱤ ᱢᱮᱱᱟᱜ ᱠᱚᱣᱟ, ᱪᱷᱟᱹᱛᱤᱠ ᱡᱟᱹᱛᱤ ᱠᱚ, ᱩᱱᱠᱩ ᱠᱷᱚᱱ ᱟᱹᱰᱤ ᱠᱚ ᱟᱞᱟᱫᱟ ᱜᱮᱭᱟ, ᱟᱹᱰᱤ ᱠᱚ ᱵᱮᱠᱣᱟᱨᱰ ᱜᱮᱭᱟ, ᱟᱱᱰᱟᱨ ᱰᱮᱵᱷᱞᱚᱯᱢᱮᱱᱴ ᱜᱮᱭᱟ ᱠᱚ᱾ ᱱᱮᱜᱼᱮ ᱱᱤᱭᱟᱹ ᱠᱚ ᱠᱨᱟᱭᱴᱮᱨᱤᱭᱟ, ᱤᱱᱟᱹ ᱵᱮᱜᱚᱨ ᱠᱳᱱᱳ ᱠᱨᱟᱭᱴᱮᱨᱤᱭᱟ ᱚᱞ ᱵᱟᱹᱱᱩᱜᱼᱟ᱾ ᱱᱤᱭᱟᱹ ᱠᱚ ᱠᱨᱟᱭᱴᱮᱨᱤᱭᱟ, ᱱᱮᱜᱼᱮ ᱱᱤᱭᱟᱹ ᱠᱚ ᱥᱚᱨᱛᱚ ᱠᱚ ᱯᱩᱨᱚᱱ ᱞᱮᱠᱷᱟᱱ ᱜᱮ ᱵᱷᱟᱨᱚᱛ ᱫᱤᱥᱚᱢ ᱨᱮᱱ ᱡᱟᱦᱟᱸᱭ ᱨᱟᱥᱴᱨᱚᱯᱚᱛᱤ ᱠᱟᱱᱟᱭ, ᱩᱱᱤ ᱯᱚᱱᱚᱛ ᱨᱮᱱ ᱨᱟᱡᱽᱡᱚᱯᱟᱞ ᱥᱚᱸᱜᱮ ᱜᱟᱞᱢᱟᱨᱟᱣ ᱛᱟᱞᱟᱛᱮ ᱚᱱᱟ ᱮᱞᱟᱠᱟ, ᱚᱱᱟ ᱠᱚ ᱩᱱᱤ ᱯᱷᱤᱯᱛᱷ ᱥᱤᱰᱩᱞ ᱢᱮᱱᱛᱮ ᱩᱪᱷᱟᱹᱱ ᱫᱟᱲᱮᱭᱟᱜᱼᱟ᱾ ᱫᱤᱥᱟᱹᱭ ᱛᱟᱵᱚᱱ ᱯᱮ ᱥᱮ, ᱟᱵᱚ ᱡᱚᱝᱜᱚᱞ ᱢᱚᱦᱚᱞ, ᱟᱵᱚ ᱡᱚᱝᱜᱚᱞ ᱢᱚᱦᱚᱞ ᱡᱩᱫᱤ ᱢᱤᱫᱴᱮᱱ ᱰᱤᱢᱟᱨᱠᱮᱥᱚᱱ ᱵᱚᱱ ᱠᱚᱨᱟᱣᱟ, ᱢᱤᱫᱴᱮᱱ ᱵᱟᱣᱩᱱᱰᱟᱨᱤ ᱵᱚᱱ ᱠᱚᱨᱟᱣᱟ, ᱛᱟᱦᱚᱞᱮ ᱮᱱᱛᱮ ᱠᱷᱟᱱ ᱵᱚᱱ ᱧᱮᱞᱟ ᱟᱵᱚ ᱡᱚᱝᱜᱚᱞ ᱢᱚᱦᱚᱞ ᱨᱮᱱᱟᱜ ᱡᱟᱦᱟᱸ ᱠᱨᱤᱥᱴᱤ, ᱠᱟᱞᱪᱟᱨ, ᱞᱟᱹᱭ ᱞᱟᱠᱪᱟᱨ, ᱮᱴᱟᱜ ᱡᱟᱦᱟᱸ ᱯᱚᱪᱷᱤᱢ ᱵᱟᱝᱞᱟ ᱯᱚᱱᱚᱛ ᱮᱴᱟᱜ ᱠᱷᱚᱱ ᱮᱠᱟᱞ ᱜᱮ ᱡᱩᱫᱟᱹ ᱜᱮᱭᱟ᱾ ᱟᱨ ᱟᱵᱚ ᱦᱚᱸ ᱥᱤᱠᱷᱱᱟᱹᱛ ᱤᱫᱤ ᱠᱟᱛᱮᱫ ᱠᱟᱹᱣᱰᱤ ᱢᱩᱨᱟᱹᱭ ᱛᱮ ᱟᱵᱚ ᱮᱴᱟᱜ ᱡᱟᱹᱛᱤ ᱠᱚᱵᱚᱱ ᱞᱤᱪᱟᱹᱲ ᱜᱮᱭᱟ᱾ ᱮᱱᱛᱮ ᱠᱷᱟᱱ ᱠᱚᱱᱰᱤᱥᱚᱱ ᱫᱚ ᱯᱩᱨᱟᱹᱯᱩᱨᱤ ᱢᱮᱱᱟᱜ ᱜᱮᱭᱟ ᱯᱷᱤᱯᱛᱷ ᱥᱤᱰᱩᱞ ᱵᱮᱱᱟᱣ ᱨᱮᱱᱟᱜ᱾ ᱟᱫᱚ ᱱᱚᱜᱼᱚᱭ ᱡᱮ ᱯᱷᱤᱯᱛᱷ ᱥᱤᱰᱩᱞ ᱵᱮᱱᱟᱣ ᱠᱟᱛᱷᱟ ᱠᱚ ᱢᱮᱱᱫᱟ, ᱱᱚᱣᱟ ᱨᱮ ᱪᱮᱫ ᱠᱚ ᱢᱮᱱᱫᱟ? ᱱᱚᱣᱟ ᱨᱮᱠᱚ ᱢᱮᱱᱫᱟ ᱡᱮ ᱨᱟᱥᱴᱨᱚᱯᱚᱛᱤ ᱱᱚᱣᱟᱭ ᱩᱪᱷᱟᱹᱱ ᱫᱟᱲᱮᱭᱟᱜᱼᱟ᱾ ᱟᱨ ᱱᱚᱣᱟ ᱩᱪᱷᱟᱹᱱ ᱞᱟᱹᱜᱤᱫ ᱥᱚᱝᱵᱤᱫᱷᱟᱱ ᱡᱟᱦᱟᱸ ᱠᱟᱱᱟ, ᱮᱢᱱᱤ ᱛᱮᱫᱚ ᱡᱮ ᱠᱳᱱᱳ ᱡᱤᱱᱤᱥ ᱡᱩᱫᱤ ᱯᱚᱨᱤᱵᱚᱨᱛᱚᱱ ᱞᱟᱜᱟᱜᱼᱟ ᱥᱮ ᱪᱟᱪᱟᱞᱟᱣ ᱞᱟᱜᱟᱜᱼᱟ ᱥᱮ ᱵᱚᱱᱚᱫᱚᱞ ᱞᱟᱜᱟᱜᱼᱟ, ᱮᱱᱛᱮ ᱠᱷᱟᱱ ᱥᱚᱝᱵᱤᱫᱷᱟᱱ ᱥᱚᱝᱥᱳᱫᱷᱚᱱ, ᱥᱚᱝᱵᱤᱫᱷᱟᱱ ᱟᱹᱨᱩ ᱯᱷᱮᱨᱟᱣ ᱨᱮᱱᱟᱜ ᱞᱟᱹᱠᱛᱤ ᱢᱮᱱᱟᱜᱼᱟ᱾ ᱢᱮᱱᱠᱷᱟᱱ ᱱᱚᱣᱟ ᱯᱷᱤᱯᱛᱷ ᱥᱤᱰᱩᱞ ᱮᱛᱚᱦᱚᱵ ᱞᱟᱹᱜᱤᱫ, ᱯᱷᱤᱯᱛᱷ ᱥᱤᱰᱩᱞ ᱰᱤᱠᱞᱟᱨᱮᱥᱚᱱ ᱞᱟᱹᱜᱤᱫ ᱠᱳᱱᱳ ᱠᱚᱱᱥᱴᱤᱴᱤᱭᱩᱥᱚᱱᱟᱞ ᱮᱢᱮᱱᱰᱢᱮᱱᱴ ᱨᱮᱱᱟᱜ ᱞᱟᱹᱠᱛᱤ ᱵᱟᱹᱱᱩᱜᱼᱟ᱾ ᱨᱟᱥᱴᱨᱚᱯᱚᱛᱤ ᱜᱚᱵᱷᱢᱮᱱᱴ ᱱᱳᱴᱤᱯᱷᱤᱠᱮᱥᱚᱱᱟ, ᱵᱮᱥ, ᱵᱮᱥ, ᱯᱷᱤᱯᱛᱷ ᱥᱤᱰᱩᱞ ᱠᱤᱱᱛᱩ ᱪᱟᱹᱞᱩ ᱜᱟᱱᱚᱜᱼᱟ᱾ ᱛᱚᱵᱮ ᱯᱚᱱᱚᱛ ᱥᱚᱨᱠᱟᱨ ᱥᱚᱸᱜᱮ ᱜᱟᱞᱢᱟᱨᱟᱣ ᱨᱮᱦᱚᱸᱭ ᱜᱟᱞᱢᱟᱨᱟᱣ ᱫᱟᱲᱮ ᱠᱮᱭᱟ᱾ ᱡᱩᱫᱤ ᱵᱚᱱ ᱧᱮᱞᱟ ᱯᱷᱤᱯᱛᱷ ᱥᱤᱰᱩᱞ ᱨᱮ ᱪᱮᱫ ᱪᱤᱠᱟᱹᱜᱼᱟ, ᱯᱷᱤᱯᱛᱷ ᱥᱤᱰᱩᱞ ᱨᱮ ᱡᱟᱦᱟᱸᱭ ᱨᱟᱡᱽᱡᱚᱯᱟᱞ ᱠᱟᱱᱟᱭ, ᱡᱮᱢᱚᱱ ᱯᱚᱪᱷᱤᱢ ᱵᱟᱝᱞᱟ ᱨᱮ ᱡᱩᱫᱤ ᱦᱩᱭᱩᱜᱼᱟ, ᱛᱟᱦᱚᱞᱮ ᱯᱚᱪᱷᱤᱢ ᱵᱟᱝᱞᱟ ᱨᱮ ᱡᱟᱦᱟᱸᱭ ᱨᱟᱡᱽᱡᱚᱯᱟᱞ ᱠᱟᱱᱟᱭ, ᱩᱱᱤ ᱨᱟᱡᱽᱡᱚᱯᱟᱞᱟᱜ ᱛᱤᱨᱮ ᱮᱰᱢᱤᱱᱤᱥᱴᱨᱮᱥᱚᱱ ᱠᱤᱪᱷᱩ ᱯᱟᱣᱟᱨ ᱦᱤᱡᱩᱜᱼᱟ, ᱞᱤᱜᱮᱞ ᱠᱤᱪᱷᱩ ᱯᱟᱣᱟᱨ ᱦᱤᱡᱩᱜᱼᱟ᱾ ᱛᱚᱠᱷᱚᱱ ᱛᱟᱞᱢᱟ ᱥᱚᱨᱠᱟᱨ ᱚᱱᱟ ᱮᱞᱟᱠᱟ ᱨᱮᱱᱟᱜ ᱥᱟᱱᱟᱢ ᱞᱮᱠᱟᱱᱟᱜ ᱰᱮᱵᱷᱞᱚᱯᱢᱮᱱᱴ, ᱥᱟᱱᱟᱢ ᱞᱮᱠᱟᱱᱟᱜ ᱩᱛᱱᱟᱹᱣ ᱨᱮᱱᱟᱜ ᱟᱺᱜᱤᱵᱷᱟᱨ ᱮᱢ ᱫᱟᱲᱮᱣᱟᱭᱟᱭ ᱨᱟᱡᱽᱡᱚᱯᱟᱞ᱾ ᱨᱟᱡᱽᱡᱚᱯᱟᱞ ᱚᱱᱟᱭ ᱧᱮᱞᱟ, ᱨᱟᱥᱴᱨᱚᱯᱚᱛᱤ ᱴᱷᱮᱱ ᱨᱤᱯᱳᱨᱴ ᱮ ᱠᱩᱞᱟ, ᱨᱟᱥᱴᱨᱚᱯᱚᱛᱤ ᱚᱱᱟ ᱮᱞᱟᱠᱟ ᱨᱮᱱᱟᱜ ᱰᱮᱵᱷᱞᱚᱯᱢᱮᱱᱴ ᱞᱟᱹᱜᱤᱫ 275 ᱨᱮᱱᱟᱜ 1 ᱱᱚᱢᱵᱚᱨ ᱟᱨᱴᱤᱠᱮᱞ ᱵᱟᱲᱟᱭ ᱠᱟᱜ ᱯᱮ, ᱚᱱᱟ ᱯᱚᱱᱚᱛ ᱨᱮ ᱟᱹᱰᱤ ᱟᱹᱰᱤ ᱡᱟᱹᱥᱛᱤ ᱴᱟᱠᱟᱭ ᱠᱩᱞ ᱫᱟᱲᱮᱭᱟᱜᱼᱟ᱾ ᱯᱚᱱᱚᱛ ᱚᱱᱟ ᱩᱛᱱᱟᱹᱣ ᱞᱟᱹᱜᱤᱫ, ᱴᱨᱟᱭᱵᱮᱞ ᱠᱚᱣᱟᱜ ᱰᱮᱵᱷᱞᱚᱯᱢᱮᱱᱴ ᱞᱟᱹᱜᱤᱫ, ᱟᱹᱫᱤᱵᱟᱹᱥᱤ ᱠᱚᱣᱟᱜ ᱰᱮᱵᱷᱞᱚᱯᱢᱮᱱᱴ ᱞᱟᱹᱜᱤᱫ ᱡᱟᱦᱟᱸ ᱛᱤᱱᱟᱹᱜ, ᱡᱟᱦᱟᱸ ᱴᱟᱠᱟ ᱨᱮᱱᱟᱜ, ᱦᱟᱡᱟᱨ ᱦᱟᱡᱟᱨ ᱠᱳᱴᱤ ᱴᱟᱠᱟ ᱨᱮᱱᱟᱜ ᱡᱩᱫᱤ ᱯᱨᱚᱡᱮᱠᱴ ᱮ ᱛᱮᱭᱟᱨᱟ ᱟᱨ ᱚᱱᱟ ᱯᱨᱚᱡᱮᱠᱴ ᱡᱩᱫᱤ ᱥᱮᱱᱴᱨᱟᱞ ᱜᱚᱵᱷᱢᱮᱱᱴ ᱮ ᱠᱩᱞᱟ, ᱛᱟᱦᱚᱞᱮ ᱜᱨᱟᱱᱴ ᱤᱱ ᱮᱰ ᱥᱮᱠᱥᱚᱱ ᱢᱮᱱᱟᱜᱼᱟ, ᱚᱸᱰᱮ ᱠᱷᱚᱱ ᱠᱤᱱᱛᱩ ᱚᱱᱟ ᱴᱟᱠᱟ ᱵᱟᱥᱛᱚᱵ ᱨᱮ ᱮᱢ ᱛᱮ ᱵᱟᱫᱽᱫᱷᱚ ᱦᱩᱭᱩᱜᱼᱟ, ᱡᱩᱫᱤ ᱴᱨᱟᱭᱵᱮᱞ ᱠᱚᱣᱟᱜ ᱰᱮᱵᱷᱞᱚᱯᱢᱮᱱᱴ ᱨᱮᱱᱟᱜ ᱠᱟᱛᱷᱟ ᱢᱮᱱᱚᱜᱼᱟ᱾ ᱯᱷᱤᱯᱛᱷ ᱥᱤᱰᱩᱞ ᱨᱮ ᱱᱚᱣᱟ ᱠᱟᱛᱷᱟ ᱠᱚ ᱞᱟᱹᱭ ᱠᱟᱫᱟ᱾ ᱮᱢᱚᱱ ᱪᱮᱫ ᱡᱟᱦᱟᱸ ᱯᱷᱤᱯᱛᱷ ᱥᱤᱰᱩᱞ ᱮᱞᱟᱠᱟ, ᱚᱱᱟ ᱯᱷᱤᱯᱛᱷ ᱥᱤᱰᱩᱞ ᱮᱞᱟᱠᱟ ᱨᱮ ᱡᱚᱛᱚ ᱠᱷᱚᱱ ᱫᱟᱲᱮ ᱠᱚ ᱮᱢ ᱠᱟᱫᱮᱭᱟ᱾ ᱱᱚᱜᱼᱚᱭ ᱡᱮ ᱟᱢᱯᱟᱵᱩ ᱟᱹᱰᱤ ᱪᱮᱦᱨᱟᱭ ᱢᱮᱱᱮᱫ ᱛᱟᱦᱮᱱ ᱡᱮ ᱯᱚᱧᱪᱟᱭᱮᱛ, ᱟᱵᱚᱣᱟᱜ ᱦᱚᱠ ᱟᱹᱭᱫᱟᱹᱨ ᱪᱮᱫᱟᱜ ᱵᱟᱝ ᱯᱨᱚᱛᱤᱥᱴᱷᱤᱛᱚᱜ ᱠᱟᱱᱟ, ᱟᱵᱚᱣᱟᱜ ᱪᱮᱫᱟᱜ ᱵᱟᱝ ᱰᱮᱵᱷᱞᱚᱯᱢᱮᱱᱴ ᱠᱟᱱᱟ? ᱟᱨᱮ, ᱟᱵᱚ ᱛᱮ ᱟᱵᱚ ᱡᱩᱫᱤ ᱥᱟᱥᱚᱱ ᱵᱟᱵᱚᱱ ᱧᱟᱢᱟ, ᱪᱤᱠᱟᱹᱛᱮ ᱰᱮᱵᱷᱞᱚᱯᱢᱮᱱᱴ ᱦᱩᱭᱩᱜᱼᱟ? ᱟᱨ ᱟᱵᱚ ᱛᱮ ᱟᱵᱚᱣᱟᱜ ᱥᱟᱥᱚᱱ ᱦᱩᱭᱩᱜᱼᱟ ᱯᱷᱤᱯᱛᱷ ᱥᱤᱰᱩᱞ, ᱚᱸᱰᱮ ᱠᱚ ᱢᱮᱱ ᱠᱟᱫᱟ ᱜᱨᱟᱢ ᱥᱚᱵᱷᱟ ᱨᱮᱱᱟᱜ ᱠᱟᱛᱷᱟ, ᱯᱟᱲᱦᱟᱣ ᱛᱟᱵᱚᱱ ᱯᱮ ᱡᱟᱦᱟᱸ ᱛᱤᱥ᱾ ᱚᱱᱟ ᱜᱨᱟᱢ ᱥᱚᱵᱷᱟ ᱮᱛᱚ ᱫᱟᱲᱮ, ᱚᱸᱰᱮ ᱠᱚ ᱢᱮᱱ ᱠᱟᱫᱟ ᱜᱨᱟᱢ ᱥᱚᱵᱷᱟ ᱛᱮᱭᱟᱨᱚᱜᱼᱟ, ᱯᱮᱥᱟ ᱮᱠᱴ, ᱟᱹᱰᱤ ᱢᱟᱨᱟᱝ, 2 ᱫᱤᱱ ᱞᱟᱜᱟᱜᱼᱟ, ᱵᱟᱹᱧ ᱢᱮᱱᱟ, ᱯᱮᱥᱟ ᱮᱠᱴ ᱚᱸᱰᱮ ᱠᱟᱨᱡᱚᱠᱚᱨᱤᱜᱼᱟ᱾ ᱟᱨ ᱚᱱᱟ ᱜᱨᱟᱢ ᱥᱚᱵᱷᱟ ᱮᱢᱚᱱ ᱯᱟᱣᱟᱨ ᱮ ᱧᱟᱢᱟ, ᱚᱱᱟ ᱮᱞᱟᱠᱟ ᱨᱮᱱᱟᱜ ᱡᱟᱦᱟᱸ ᱞᱮᱠᱟᱱᱟᱜ ᱜᱮ ᱯᱨᱚᱡᱮᱠᱴ ᱦᱩᱭ ᱪᱚ, ᱪᱟᱦᱮ ᱥᱮᱱᱴᱨᱟᱞ ᱜᱚᱵᱷᱢᱮᱱᱴᱟᱜ ᱯᱨᱚᱡᱮᱠᱴ, ᱪᱟᱦᱮ ᱥᱴᱮᱴ ᱜᱚᱵᱷᱢᱮᱱᱴᱟᱜ ᱯᱨᱚᱡᱮᱠᱴ, ᱪᱟᱦᱮ ᱥᱠᱩᱞ, ᱪᱟᱦᱮ ᱚᱯᱷᱤᱥ, ᱱᱚᱣᱟ ᱥᱟᱱᱟᱢ ᱠᱚ ᱞᱟᱹᱜᱤᱫ ᱜᱨᱟᱢ ᱥᱚᱵᱷᱟ ᱯᱟᱨᱢᱤᱥᱚᱱ ᱞᱟᱜᱟᱜᱼᱟ᱾ ᱚᱱᱟ ᱯᱷᱤᱯᱛᱷ ᱥᱤᱰᱩᱞ ᱮᱞᱟᱠᱟ ᱨᱮ ᱡᱚᱢᱤ ᱠᱚ, ᱚᱛ ᱦᱟᱥᱟ, ᱡᱟᱱᱟᱢ ᱰᱤᱸᱰᱟᱹ, ᱱᱚᱜᱼᱚ ᱱᱚᱣᱟ ᱠᱚ ᱡᱟᱦᱟᱸ ᱛᱤᱱᱟᱹᱜ ᱢᱮᱱᱟᱜᱼᱟ, ᱱᱚᱣᱟ ᱠᱚ ᱵᱟᱧᱪᱟᱣ ᱨᱮᱱᱟᱜ ᱟᱺᱜᱤᱵᱷᱟᱨ ᱜᱨᱟᱢ ᱥᱚᱵᱷᱟᱣᱟᱜ ᱠᱟᱱᱟ᱾ ᱟᱨ ᱚᱸᱰᱮ ᱫᱤᱠᱩ ᱯᱩᱥᱤ ᱡᱩᱫᱤ ᱵᱮᱵᱽᱥᱟᱭᱟᱠᱚ, ᱵᱟᱹᱱᱤᱡᱟᱠᱚ, ᱡᱩᱫᱤ ᱠᱷᱚᱱᱤᱭᱟᱠᱚ, ᱠᱟᱨᱠᱷᱟᱱᱟᱭᱟᱠᱚ, ᱡᱚᱛᱚ ᱜᱨᱟᱢ ᱥᱚᱵᱷᱟᱣᱟᱜ ᱯᱟᱨᱢᱤᱥᱚᱱ ᱞᱟᱜᱟᱣ᱾ ᱜᱨᱟᱢ ᱥᱚᱵᱷᱟ, ᱜᱨᱟᱢ ᱥᱚᱵᱷᱟ ᱯᱨᱟᱭ ᱵᱚᱱ ᱟᱸᱡᱚᱢᱟ᱾ ᱟᱥᱞᱤ ᱜᱨᱟᱢ ᱥᱚᱵᱷᱟ ᱚᱱᱟ ᱯᱮᱥᱟ ᱮᱠᱴ ᱨᱮ ᱢᱮᱱᱟᱜᱼᱟ᱾ ᱟᱥᱞᱤ ᱜᱨᱟᱢ ᱥᱚᱵᱷᱟ ᱚᱱᱟ ᱢᱮᱱᱟᱜᱼᱟ ᱯᱷᱤᱯᱛᱷ ᱥᱤᱰᱩᱞ ᱨᱮ᱾ ᱱᱚᱜᱼᱚᱭ ᱡᱟᱦᱟᱸ 73 ᱠᱚᱱᱥᱴᱤᱴᱤᱭᱩᱥᱚᱱᱟᱞ ᱮᱢᱮᱱᱰᱢᱮᱱᱴ ᱦᱩᱭ ᱠᱟᱱᱟ 1992 ᱥᱟᱞ ᱨᱮ, ᱡᱟᱦᱟᱸ ᱱᱮᱛᱟᱨ ᱪᱟᱹᱞᱩᱜ ᱠᱟᱱᱟ, ᱚᱱᱟ ᱨᱮ ᱟᱵᱚ ᱦᱚᱠ ᱵᱟᱵᱚᱱ ᱧᱟᱢ ᱮᱫᱟ᱾ ᱢᱮᱱᱠᱷᱟᱱ ᱜᱨᱟᱢ ᱥᱚᱵᱷᱟ ᱡᱩᱫᱤ ᱟᱵᱚ ᱯᱷᱤᱯᱛᱷ ᱥᱤᱰᱩᱞ ᱞᱮᱠᱟᱛᱮ ᱵᱚᱱ ᱛᱮᱭᱟᱨ ᱫᱟᱲᱮᱭᱟᱜᱼᱟ, ᱛᱟᱦᱚᱞᱮ ᱚᱱᱟ ᱜᱨᱟᱢ ᱥᱚᱵᱷᱟ ᱠᱷᱚᱢᱚᱛᱟ ᱟᱹᱰᱤ ᱢᱟᱨᱟᱝ᱾ ᱥᱮᱱᱴᱨᱟᱞ ᱜᱚᱵᱷᱢᱮᱱᱴ ᱡᱩᱫᱤ ᱢᱤᱫᱴᱮᱱ ᱟᱭᱤᱱᱮ ᱛᱷᱟᱯᱚᱱᱟ, ᱥᱴᱮᱴ ᱜᱚᱵᱷᱢᱮᱱᱴ ᱢᱤᱫᱴᱮᱱ ᱡᱩᱫᱤ ᱟᱭᱤᱱᱮ ᱠᱚᱨᱟᱣᱟ, ᱡᱟᱦᱟᱸ ᱟᱭᱤᱱ ᱚᱱᱟ ᱯᱷᱤᱯᱛᱷ ᱥᱤᱰᱩᱞ ᱮᱞᱟᱠᱟ ᱨᱮᱱ ᱟᱹᱫᱤᱢ ᱠᱚᱣᱟᱜ ᱞᱟᱹᱭ ᱞᱟᱠᱪᱟᱨ ᱮ ᱱᱚᱥᱴᱚᱭᱮᱫᱟ, ᱫᱷᱚᱨᱚᱢ ᱠᱚᱨᱚᱢᱮ ᱮᱸᱰᱮᱞ ᱮᱫᱟ, ᱚᱱᱟ ᱮᱞᱟᱠᱟ ᱨᱮᱱ ᱟᱹᱫᱤᱵᱟᱹᱥᱤ ᱠᱚᱣᱟᱜ ᱡᱟᱦᱟᱸ ᱯᱚᱨᱚᱢᱯᱚᱨᱟ ᱢᱮᱱᱟᱜᱼᱟ, ᱠᱟᱥᱴᱚᱢᱟᱨᱤ ᱞᱚ ᱢᱮᱱᱟᱜᱼᱟ, ᱵᱤᱦᱟᱹ ᱵᱟᱯᱞᱟ ᱪᱷᱩᱛ ᱪᱷᱟᱹᱴᱭᱟᱹᱨ ᱡᱟ ᱠᱤᱪᱷᱩ, ᱱᱚᱣᱟ ᱠᱚ ᱵᱤᱨᱩᱫᱽ ᱨᱮ ᱠᱟᱱᱟ, ᱮᱱᱛᱮ ᱠᱷᱟᱱ ᱚᱱᱟ ᱟᱭᱤᱱ ᱵᱟᱹᱛᱤᱞ ᱨᱮᱱᱟᱜ ᱠᱷᱚᱢᱚᱛᱟ ᱦᱚᱸ ᱢᱮᱱᱟᱜᱼᱟ, ᱡᱟᱦᱟᱸ ᱫᱚ ᱜᱨᱟᱢ ᱥᱚᱵᱷᱟ ᱛᱤ ᱨᱮ ᱢᱮᱱᱟᱜᱼᱟ᱾ ᱱᱩᱱᱟᱹᱜ ᱫᱟᱲᱮ ᱟᱵᱚ ᱯᱷᱤᱯᱛᱷ ᱥᱤᱰᱩᱞ ᱮᱞᱟᱠᱟ ᱨᱮᱵᱚᱱ ᱧᱟᱢ ᱫᱟᱲᱮᱭᱟᱜᱼᱟ᱾ ᱚᱱᱟ ᱥᱟᱶ ᱥᱟᱶᱛᱮ ᱡᱩᱫᱤ ᱵᱚᱱ ᱧᱮᱞᱟ, ᱱᱟᱦᱟᱜ ᱦᱟᱹᱵᱤᱡ ᱛᱮ, ᱚᱠᱛᱚᱧ ᱵᱟᱧᱪᱟᱣ ᱮᱫᱟ, ᱱᱟᱦᱟᱜ ᱦᱟᱹᱵᱤᱡ ᱛᱮ ᱟᱵᱚ ᱵᱷᱟᱨᱚᱛ ᱫᱤᱥᱚᱢ ᱨᱮ ᱯᱷᱤᱯᱛᱷ ᱥᱤᱰᱩᱞ ᱚᱠᱟ ᱠᱚᱨᱮ ᱢᱮᱱᱟᱜᱼᱟ ᱜᱚᱢᱠᱮ? ᱢᱮᱱᱟᱜᱼᱟ 10ᱴᱤ, 10 ᱜᱚᱴᱟᱝ ᱯᱚᱱᱚᱛ ᱨᱮ ᱢᱮᱱᱟᱜᱼᱟ᱾ ᱧᱩᱛᱩᱢ ᱵᱟᱹᱧ ᱞᱟᱹᱭᱟ, ᱚᱱᱫᱷᱨᱚᱯᱨᱚᱫᱮᱥ ᱠᱷᱚᱱ ᱮᱦᱚᱵ ᱠᱟᱛᱮ ᱮᱠᱮᱵᱟᱨᱮ ᱨᱟᱡᱚᱥᱛᱷᱟᱱ, ᱩᱲᱤᱥᱥᱟ, ᱡᱷᱟᱲᱠᱷᱚᱸᱰ᱾ ᱟᱵᱚ ᱡᱩᱫᱤ ᱡᱷᱟᱲᱠᱷᱚᱸᱰ ᱨᱮᱱᱟᱜ ᱠᱟᱛᱷᱟ ᱵᱚᱱ ᱧᱮᱞᱟ, ᱡᱷᱟᱲᱠᱷᱚᱸᱰ ᱨᱮ 13ᱴᱤ ᱡᱮᱞᱟ ᱯᱷᱤᱯᱛᱷ ᱥᱤᱰᱩᱞ ᱛᱟᱞᱟᱨᱮ ᱢᱮᱱᱟᱜᱼᱟ᱾ ᱩᱲᱤᱥᱥᱟ ᱡᱩᱫᱤ ᱵᱚᱱ ᱧᱮᱞᱟ, 11ᱴᱤ ᱡᱮᱞᱟ ᱚᱸᱰᱮ ᱢᱮᱱᱟᱜᱼᱟ ᱯᱷᱤᱯᱛᱷ ᱥᱤᱰᱩᱞ ᱛᱟᱞᱟᱨᱮ, ᱡᱟᱦᱟᱸ ᱨᱮ ᱜᱨᱟᱢ ᱥᱚᱵᱷᱟ ᱢᱮᱱᱟᱜᱼᱟ᱾ ᱛᱚ ᱱᱚᱝᱠᱟᱱ ᱫᱟᱲᱮ ᱟᱵᱚ ᱯᱷᱤᱯᱛᱷ ᱥᱤᱰᱩᱞ ᱨᱮᱵᱚᱱ ᱧᱟᱢ ᱫᱟᱲᱮᱭᱟᱜᱼᱟ᱾ ᱛᱚ ᱟᱨ ᱪᱮᱫ ᱠᱚ ᱢᱮᱱ ᱠᱟᱫᱟ ᱱᱚᱣᱟ ᱨᱮ? ᱱᱚᱰᱮ ᱢᱮᱱᱟᱜᱼᱟ 244(1) ᱮᱨ D, 1 ᱮᱨ 4D, ᱢᱤᱫᱴᱟᱝ ᱟᱨᱴᱤᱠᱮᱞ ᱠᱟᱱᱟ ᱥᱚᱝᱵᱤᱫᱷᱟᱱ ᱨᱮ ᱚᱞ ᱢᱮᱱᱟᱜᱼᱟ᱾ 244 ᱨᱮ 1 ᱮᱨ 4 ᱮᱨ D᱾ ᱪᱮᱫ ᱢᱮᱱᱟᱜᱼᱟ? ᱴᱨᱟᱭᱵᱮᱞ ᱮᱰᱵᱷᱟᱭᱡᱟᱨᱤ ᱠᱟᱣᱩᱱᱥᱤᱞ, ᱟᱸᱡᱚᱢ ᱟᱠᱟᱫ ᱜᱮᱭᱟ ᱯᱮ᱾ ᱴᱨᱟᱭᱵᱮᱞ ᱮᱰᱵᱷᱟᱭᱡᱟᱨᱤ ᱠᱟᱣᱩᱱᱥᱤᱞ, ᱯᱷᱤᱯᱛᱷ ᱥᱤᱰᱩᱞ ᱮᱞᱟᱠᱟ ᱨᱮ ᱢᱟᱥᱴ ᱦᱩᱭ ᱛᱮᱜᱮ ᱦᱩᱭᱩᱜᱼᱟ ᱴᱨᱟᱭᱵᱮᱞ ᱮᱰᱵᱷᱟᱭᱡᱟᱨᱤ ᱠᱟᱣᱩᱱᱥᱤᱞ᱾ ᱚᱠᱚᱭ ᱠᱚ ᱟᱛᱮᱫ? ᱚᱱᱟ ᱯᱚᱱᱚᱛ ᱨᱮ ᱡᱟᱦᱟᱸ ᱛᱤᱱᱟᱹᱜ ᱟᱵᱚ ᱟᱹᱫᱤᱢ ᱥᱮ ᱟᱹᱫᱤᱵᱟᱹᱥᱤ ᱜᱟᱛᱟᱠ ᱨᱮᱱ ᱡᱟᱦᱟᱸ ᱛᱤᱱᱟᱹᱜ MLA ᱢᱮᱱᱟᱜ ᱠᱚᱣᱟ, ᱴᱳᱴᱟᱞ 20 ᱡᱚᱱ ᱠᱚ ᱛᱟᱦᱮᱱᱟ᱾ 20 ᱡᱚᱱᱮᱨ ᱢᱚᱫᱽᱫᱷᱮ ᱢᱟᱱᱮ ᱪᱟᱨ ᱵᱷᱟᱜᱮᱨ ᱛᱤᱱ ᱵᱷᱟᱜᱽ, 15 ᱡᱚᱱ MLA ᱠᱚ ᱛᱟᱦᱮᱱᱟ᱾ ᱟᱨ ᱨᱟᱡᱽᱡᱚᱯᱟᱞ ᱯᱩᱱ ᱦᱚᱲᱮ ᱱᱚᱢᱤᱱᱮᱴᱮᱰ ᱫᱟᱲᱮᱭᱟᱠᱚᱣᱟ ᱡᱮ ᱫᱩ ᱪᱟᱞᱟᱜ ᱯᱮ, ᱫᱩ ᱟᱯᱮ ᱴᱨᱟᱭᱤᱵᱥ ᱮᱰᱵᱷᱟᱭᱡᱟᱨᱤ ᱠᱟᱣᱩᱱᱥᱤᱞ ᱨᱮ ᱪᱟᱞᱟᱜ ᱯᱮ᱾ ᱱᱚᱣᱟᱭ ᱵᱮᱱᱟᱣ ᱫᱟᱲᱮᱭᱟᱜᱼᱟ ᱯᱷᱤᱯᱛᱷ ᱥᱤᱰᱩᱞ ᱮᱨᱤᱭᱟ ᱨᱮ᱾ ᱟᱨ ᱱᱚᱣᱟ ᱴᱨᱟᱭᱤᱵᱥ ᱮᱰᱵᱷᱟᱭᱡᱟᱨᱤ ᱠᱟᱣᱩᱱᱥᱤᱞ ᱚᱱᱟ ᱥᱟᱱᱟᱢ ᱴᱚᱴᱷᱟ ᱠᱚᱭ ᱧᱮᱞᱟ, ᱟᱹᱫᱤᱵᱟᱹᱥᱤ ᱠᱚᱣᱟᱜ ᱪᱮᱫ ᱪᱮᱫ ᱢᱟᱱᱮ ᱵᱟᱹᱲᱤᱡ ᱡᱤᱱᱤᱥ ᱢᱮᱱᱟᱜᱼᱟ, ᱚᱠᱟ ᱠᱚ ᱠᱷᱟᱢᱛᱤ ᱢᱮᱱᱟᱜᱼᱟ, ᱚᱱᱟ ᱠᱚᱭ ᱱᱳᱴ ᱰᱟᱣᱩᱱᱟ, ᱨᱟᱡᱽᱡᱚᱯᱟᱞᱮ ᱠᱩᱞᱮᱭᱟ, ᱨᱟᱡᱽᱡᱚᱯᱟᱞ ᱨᱟᱥᱴᱨᱚᱯᱚᱛᱤ, ᱥᱮᱱᱴᱨᱟᱞ ᱠᱷᱚᱱ ᱚᱱᱟ ᱠᱚ ᱰᱮᱵᱷᱞᱚᱯ ᱨᱮᱱᱟᱜ ᱥᱟᱱᱟᱢ ᱵᱚᱱᱫᱮᱡᱽ ᱦᱩᱭᱩᱜᱼᱟ᱾ ᱯᱷᱤᱯᱛᱷ ᱥᱤᱰᱩᱞ ᱢᱤᱫᱴᱮᱱ ᱥᱚᱢᱟᱫᱷᱟᱱ ᱠᱟᱱᱟ᱾ ᱟᱨ ᱪᱮᱫ ᱢᱮᱱᱟᱜᱼᱟ ᱱᱚᱰᱮ? ᱱᱚᱰᱮ ᱟᱹᱰᱤ ᱞᱮᱠᱟᱱᱟᱜ ᱱᱩᱭ ᱢᱟᱱᱮ ᱴᱨᱟᱭᱤᱵᱥ ᱮᱰᱵᱷᱟᱭᱡᱟᱨ ᱠᱟᱣᱩᱱᱥᱤᱞ ᱟᱹᱰᱤ ᱫᱟᱢᱟᱱ ᱫᱟᱲᱮ ᱠᱚ ᱮᱢ ᱠᱟᱫᱮᱭᱟ᱾ ᱟᱹᱰᱤ ᱢᱚᱡᱟ ᱨᱮᱱᱟᱜ ᱠᱟᱛᱷᱟ ᱵᱟᱲᱟᱭ ᱠᱟᱜ ᱯᱮ ᱵᱟᱯᱫᱷᱚᱱ ᱠᱚ, ᱴᱨᱟᱭᱤᱵᱥ ᱮᱰᱵᱷᱟᱭᱡᱟᱨᱤ ᱠᱟᱣᱩᱱᱥᱤᱞ 10ᱴᱤ ᱯᱚᱱᱚᱛ ᱡᱟᱦᱟᱸ ᱨᱮ ᱯᱷᱤᱯᱛᱷ ᱥᱤᱰᱩᱞ ᱢᱮᱱᱟᱜᱼᱟ, ᱚᱸᱰᱮ ᱢᱟ ᱢᱮᱱᱟᱜ ᱜᱮ᱾ ᱚᱱᱟ ᱥᱟᱶ ᱥᱟᱶᱛᱮ ᱵᱟᱨᱭᱟ ᱯᱚᱱᱚᱛ ᱢᱮᱱᱟᱜᱼᱟ ᱡᱟᱦᱟᱸ ᱨᱮ ᱯᱷᱤᱯᱛᱷ ᱥᱤᱰᱩᱞ ᱵᱟᱹᱱᱩᱜᱼᱟ, ᱢᱮᱱᱠᱷᱟᱱ ᱴᱨᱟᱭᱤᱵᱥ ᱮᱰᱵᱷᱟᱭᱡᱟᱨᱤ ᱠᱟᱣᱩᱱᱥᱤᱞ ᱢᱮᱱᱟᱜᱼᱟ᱾ ᱚᱱᱟ ᱢᱚᱫᱽᱫᱷᱮ ᱢᱤᱫᱴᱮᱱ ᱜᱟᱱᱚᱜᱼᱟ, ᱢᱤᱫᱴᱮᱱ ᱫᱚ ᱦᱩᱭᱩᱜ ᱠᱟᱱᱟ ᱛᱟᱢᱤᱞᱱᱟᱲᱩ ᱟᱨ ᱢᱤᱫᱴᱮᱱ ᱫᱚ ᱦᱩᱭᱩᱜ ᱠᱟᱱᱟ ᱟᱵᱚᱣᱟᱜ ᱯᱚᱪᱷᱤᱢ ᱵᱟᱝᱞᱟ᱾ ᱛᱚ ᱴᱨᱟᱭᱤᱵᱥ ᱮᱰᱵᱷᱟᱭᱡᱟᱨᱤ ᱠᱟᱣᱩᱱᱥᱤᱞ ᱨᱮ ᱟᱵᱚᱨᱮᱱ ᱢᱮᱱᱟᱜ ᱠᱚᱣᱟ, ᱟᱵᱚᱣᱟᱜ ᱴᱨᱟᱭᱤᱵ ᱠᱚ, ᱟᱵᱚᱨᱮᱱ ᱟᱹᱫᱤᱢ ᱠᱚ, ᱟᱵᱚᱨᱮᱱ ᱠᱷᱮᱨᱣᱟᱞ ᱦᱚᱯᱚᱱ ᱠᱚ, ᱟᱵᱚᱨᱮᱱ ᱥᱟᱱᱛᱟᱲ ᱦᱚᱯᱚᱱ ᱠᱚᱣᱟᱜ ᱩᱛᱱᱟᱹᱣ ᱦᱩᱭᱩᱜ ᱠᱟᱱᱟ ᱥᱮ ᱵᱟᱝ, ᱱᱚᱣᱟ ᱧᱮᱞ ᱨᱮᱱᱟᱜ, ᱟᱨ ᱚᱠᱟ ᱚᱠᱟᱨᱮ ᱵᱟᱝ ᱦᱩᱭᱩᱜ ᱠᱟᱱᱟ, ᱚᱱᱟ ᱨᱤᱯᱳᱨᱴ ᱨᱟᱡᱽᱡᱚᱯᱟᱞ ᱴᱷᱮᱱ ᱠᱩᱞ ᱨᱮᱱᱟᱜ, ᱥᱮᱱᱴᱨᱟᱞ ᱴᱷᱮᱱ ᱠᱩᱞ ᱨᱮᱱᱟᱜ, ᱟᱨ ᱚᱱᱟ ᱩᱛᱱᱟᱹᱣ ᱨᱮᱱᱟᱜ ᱟᱺᱜᱤᱵᱷᱟᱨ ᱯᱚᱱᱚᱛᱮ ᱧᱟᱢᱟ ᱟᱨ ᱥᱮᱱᱴᱨᱟᱞᱮ ᱦᱟᱛᱟᱣᱟ᱾ ᱵᱟᱯᱫᱷᱚᱱ ᱠᱚ, ᱟᱵᱚ ᱯᱚᱪᱷᱤᱢ ᱵᱟᱝᱞᱟ ᱯᱚᱱᱚᱛ ᱨᱮ ᱴᱨᱟᱭᱤᱵᱥ ᱮᱰᱵᱷᱟᱭᱡᱟᱨᱤ ᱠᱟᱣᱩᱱᱥᱤᱞᱟᱜ ᱢᱤᱫᱴᱮᱱ ᱠᱟᱹᱢᱤ ᱵᱚᱱ ᱧᱮᱞ ᱟᱠᱟᱫᱟ ᱠᱤ? ᱢᱮᱱᱟᱜ ᱠᱚᱣᱟ ᱛᱩᱠᱷᱚᱲ ᱛᱩᱠᱷᱚᱲ ᱱᱚᱰᱮ ᱯᱚᱪᱷᱤᱢ ᱵᱟᱝᱞᱟ ᱨᱮᱱ ᱛᱩᱠᱷᱚᱲ ᱛᱩᱠᱷᱚᱲ MLA Santal, ᱧᱩᱛᱩᱢ ᱵᱟᱹᱧ ᱞᱟᱹᱭᱟ, ᱤᱧ ᱫᱚ ᱯᱨᱟᱭ ᱡᱟᱦᱟᱸ ᱨᱤᱧ ᱪᱟᱞᱟᱜᱼᱟ ᱚᱸᱰᱮᱧ ᱞᱟᱹᱭᱟ ᱧᱩᱛᱩᱢ ᱰᱟᱭᱨᱮᱠᱴ, ᱵᱟᱹᱧ ᱞᱟᱹᱭᱟ ᱛᱤᱦᱤᱧ ᱫᱚ᱾ ᱟᱹᱰᱤ ᱟᱹᱰᱤ ᱢᱟᱨᱟᱝ ᱢᱮᱱᱟᱜ ᱠᱚᱣᱟ, ᱚᱠᱚᱭ ᱫᱚ ᱵᱤᱨ ᱯᱨᱚᱛᱤᱢᱚᱱᱛᱨᱤ, ᱚᱠᱚᱭ ᱫᱚ ᱠᱷᱟᱫᱽᱫᱚ ᱯᱨᱚᱛᱤᱢᱚᱱᱛᱨᱤ, ᱚᱠᱚᱭ ᱫᱚ ᱯᱚᱥᱪᱤᱢᱟᱧᱪᱚᱞ ᱩᱱᱱᱚᱭᱚᱱ ᱢᱚᱱᱛᱨᱤ, ᱢᱟᱱᱮ ᱟᱭᱢᱟ ᱞᱮᱠᱟᱱ ᱢᱮᱱᱟᱜ ᱠᱚᱣᱟ᱾ ᱡᱚᱛᱚ ᱢᱮᱱᱟᱜ ᱠᱚᱣᱟ ᱱᱚᱰᱮ ᱴᱨᱟᱭᱤᱵᱥ ᱮᱰᱵᱷᱟᱭᱡᱟᱨᱤ ᱠᱟᱣᱩᱱᱥᱤᱞ ᱨᱮ᱾ ᱪᱮᱫᱟᱜ ᱩᱛᱱᱟᱹᱣ ᱵᱟᱝ ᱦᱩᱭ ᱠᱟᱱᱟ ᱥᱟᱱᱛᱟᱲᱟᱜ? ᱪᱮᱫᱟᱜ ᱡᱚᱝᱜᱚᱞ ᱢᱚᱦᱚᱞ ᱛᱮᱦᱮᱧ ᱨᱟᱜ ᱮᱫᱟᱭ? ᱪᱮᱫᱟᱜ ᱜᱤᱫᱽᱨᱟᱹ ᱠᱚ ᱪᱟᱹᱠᱨᱤ ᱵᱟᱝ ᱠᱚ ᱧᱟᱢ ᱮᱫᱟ? ᱪᱮᱫᱟᱜ ᱥᱟᱱᱛᱟᱲᱤ ᱯᱟᱹᱨᱥᱤ ᱛᱮ ᱚᱞᱚᱜ ᱯᱟᱲᱦᱟᱣ ᱵᱟᱝ ᱦᱩᱭᱩᱜ ᱠᱟᱱᱟ? ᱪᱮᱫᱟᱜ ᱯᱚᱨᱤᱠᱟᱴᱷᱟᱢᱳ ᱵᱟᱹᱱᱩᱜᱼᱟ ᱥᱠᱩᱞ ᱨᱮᱱᱟᱜ? ᱪᱮᱫᱟᱜ ᱢᱟᱪᱮᱫ ᱵᱟᱹᱱᱩᱜ ᱠᱚᱣᱟ? ᱴᱨᱟᱭᱤᱵᱥ ᱮᱰᱵᱷᱟᱭᱡᱟᱨᱤ ᱠᱟᱣᱩᱱᱥᱤᱞ ᱫᱚ ᱪᱮᱫ ᱞᱟᱹᱜᱤᱫ ᱠᱟᱱᱟ? ᱟᱯᱮ ᱯᱮ ᱵᱟᱲᱟᱭᱟ, ᱴᱨᱟᱭᱤᱵ ᱮᱰᱵᱷᱟᱭᱡᱟᱨᱤ ᱠᱟᱣᱩᱱᱥᱤᱞᱟᱜ ᱢᱤᱴᱤᱝ ᱨᱮ ᱡᱟᱦᱟᱸ ᱨᱮᱡᱩᱞᱮᱥᱚᱱ ᱠᱚ ᱛᱮᱭᱟᱨᱟ, ᱚᱱᱟ ᱡᱚᱠᱷᱚᱱ ᱥᱮᱱᱴᱨᱟᱞ ᱛᱮᱠᱚ ᱠᱳᱞᱟ, 275 ᱟᱜ 1 ᱱᱚᱢᱵᱚᱨ ᱫᱷᱟᱨᱟ ᱞᱮᱠᱟᱛᱮ ᱥᱮᱱᱴᱨᱟᱞ ᱠᱷᱚᱱ ᱠᱳᱴᱤ ᱠᱳᱴᱤ ᱴᱟᱠᱟ ᱦᱤᱡᱩᱜᱼᱟ᱾ ᱠᱷᱳᱡᱽ ᱦᱟᱛᱟᱣ ᱯᱮ, ᱟᱢᱯᱟ ᱵᱟᱹᱵᱩ ᱟᱹᱰᱤ ᱪᱮᱦᱨᱟᱭ ᱢᱮᱱᱮᱫ ᱛᱟᱦᱮᱸᱱ, ᱯᱨᱚᱛᱛᱮᱠᱴᱟ ᱵᱞᱚᱠ ᱨᱮ ᱦᱮᱡ ᱟᱠᱟᱱᱟ ᱢᱤᱢᱤᱫᱴᱮᱱ, ᱢᱟᱱᱮ, ᱯᱚᱧᱪᱟᱭᱮᱛ ᱮᱞᱟᱠᱟ ᱨᱮ ᱩᱛᱱᱟᱹᱣ ᱞᱟᱹᱜᱤᱫ 20 ᱠᱳᱴᱤ ᱴᱟᱠᱟ ᱠᱟᱛᱮᱫ᱾ ᱠᱷᱳᱡᱽ ᱦᱟᱛᱟᱣ ᱛᱟᱵᱚᱱ ᱯᱮ, ᱟᱢᱯᱟ ᱵᱟᱹᱵᱩ ᱵᱟᱲᱟᱭ ᱵᱷᱟᱹᱲᱤ ᱠᱟᱛᱮᱫ᱾ 20 ᱠᱳᱴᱤ ᱴᱟᱠᱟ ᱚᱠᱟᱨᱮ ᱪᱟᱞᱟᱜᱼᱟ? ᱚᱠᱚᱭ ᱧᱮᱞᱟ? ᱴᱨᱟᱭᱤᱵᱥ ᱮᱰᱵᱷᱟᱭᱡᱟᱨᱤ ᱠᱟᱣᱩᱱᱥᱤᱞ ᱟᱢᱟᱜ ᱟᱺᱜᱤᱵᱷᱟᱨ ᱠᱟᱱᱟ ᱱᱚᱣᱟ ᱧᱮᱞ ᱨᱮᱱᱟᱜ᱾ ᱱᱚᱣᱟ ᱫᱚ ᱟᱹᱫᱤᱢ ᱠᱚ ᱞᱟᱹᱜᱤᱫ, ᱟᱹᱫᱤᱵᱟᱹᱥᱤ ᱠᱚ ᱞᱟᱹᱜᱤᱫ, ᱠᱷᱮᱨᱣᱟᱞ ᱦᱚᱯᱚᱱ ᱞᱟᱹᱜᱤᱫ ᱱᱚᱣᱟ ᱫᱚ ᱯᱟᱥ ᱟᱠᱟᱱᱟ᱾ ᱛᱟᱦᱞᱮ ᱱᱚᱣᱟ ᱠᱚ ᱧᱮᱞ ᱨᱮᱱᱟᱜ ᱞᱟᱹᱠᱛᱤ ᱢᱮᱱᱟᱜᱼᱟ᱾ ᱟᱵᱚ ᱡᱩᱫᱤ ᱵᱚᱱ ᱧᱮᱞᱟ, ᱩᱱᱟᱹᱜ ᱥᱟᱺᱜᱤᱧ ᱫᱚ ᱵᱟᱹᱧ ᱞᱟᱦᱟ᱾ ᱛᱟᱦᱞᱮ ᱱᱚᱝᱠᱟ ᱟᱹᱭᱤᱱ ᱫᱚ ᱵᱟᱹᱧ ᱵᱮᱠᱠᱷᱟᱭᱟ, ᱯᱮᱥᱟ ᱮᱠᱴ ᱵᱟᱹᱧ ᱵᱮᱠᱠᱷᱟᱭᱟ, ᱟᱹᱰᱤ ᱢᱟᱨᱟᱝ ᱠᱟᱱᱟ᱾ The Provision of the Panchayat Extension to the Scheduled Area Act 1996 ᱵᱟᱹᱧ ᱢᱮᱱᱟ, ᱟᱹᱰᱤ ᱢᱟᱨᱟᱝ ᱠᱟᱱᱟ, ᱟᱹᱰᱤ ᱫᱟᱢᱟᱱ ᱫᱟᱢᱟᱱ ᱟᱹᱭᱤᱱ ᱠᱚ ᱢᱮᱱᱟᱜᱼᱟ᱾ ᱢᱟᱱᱮ ᱢᱮᱱ ᱜᱟᱱᱚᱜᱼᱟ, ᱥᱟᱱᱟᱢ ᱞᱮᱠᱟᱱᱟᱜ, ᱚᱱᱮ ᱡᱮ ᱠᱩᱠᱢᱩ ᱠᱚ ᱧᱮᱞᱮᱫ ᱛᱟᱦᱮᱱ, ᱟᱵᱚᱨᱮᱱ ᱧᱮᱞ ᱠᱟᱫᱟᱭ ᱵᱟᱵᱟ ᱛᱤᱞᱠᱟᱹ ᱢᱟᱹᱡᱷᱤ, ᱥᱤᱫᱩ ᱠᱟᱹᱱᱦᱩ, ᱪᱟᱸᱫᱽ ᱵᱷᱟᱭᱨᱳ, ᱧᱮᱞ ᱠᱟᱫᱟᱭ ᱵᱤᱨᱥᱟ ᱢᱩᱱᱰᱟ, ᱟᱵᱚᱣᱟᱜ ᱫᱤᱥᱚᱢ, ᱟᱵᱚᱣᱟᱜ ᱨᱟᱡᱽ, ᱚᱱᱟ ᱥᱟᱱᱟᱢ ᱞᱮᱠᱟᱱᱟᱜ ᱦᱚᱠ ᱟᱹᱭᱫᱟᱹᱨ ᱵᱟᱥᱛᱚᱵ ᱨᱮᱵᱚᱱ ᱠᱟᱨᱡᱚᱠᱚᱨᱤ ᱫᱟᱲᱮᱭᱟᱜᱼᱟ᱾ Fifth schedule, fifth schedule, fifth schedule. ᱮᱵᱟᱨ ᱠᱩᱠᱞᱤ ᱦᱩᱭᱩᱜ ᱠᱟᱱᱟ, ᱜᱚᱢᱠᱮ, ᱩᱱᱟᱹᱜ ᱥᱚᱡᱟ ᱵᱮᱯᱟᱨ ᱠᱟᱱᱟ, ᱛᱟᱦᱞᱮ ᱟᱵᱚ ᱫᱟᱹᱵᱤ ᱞᱮᱠᱷᱟᱡ ᱜᱮ ᱦᱩᱭᱩᱜᱼᱟ? ᱵᱟᱝ ᱵᱟᱯ ᱫᱷᱚᱱ ᱠᱚ, ᱟᱹᱰᱤ ᱱᱩᱠᱩ ᱫᱤᱠᱩ ᱵᱟᱝ, ᱵᱚᱦᱩᱛ ᱵᱨᱮᱱᱤ ᱦᱚᱲ ᱠᱟᱱᱟ ᱠᱚ᱾ ᱩᱱᱠᱩ ᱥᱮ ᱦᱟᱹᱛᱤ ᱞᱮᱠᱟ, ᱢᱟᱱᱮ ᱪᱮᱫ ᱤᱧ ᱢᱮᱱᱟ, ᱢᱟᱱᱮ ᱧᱮᱞ ᱨᱮᱱᱟᱜ ᱰᱟᱴᱟ ᱟᱞᱟᱫᱟ ᱟᱨ ᱡᱚᱢ ᱨᱮᱱᱟᱜ ᱰᱟᱴᱟ ᱟᱞᱟᱫᱟ ᱱᱩᱠᱩ ᱫᱤᱠᱩ ᱠᱚᱣᱟᱜ᱾ ᱱᱩᱠᱩ ᱡᱚᱛᱚ ᱫᱤᱠᱩ ᱜᱮ, ᱪᱟᱦᱮ ᱡᱟᱦᱟᱸ ᱛᱤᱱᱟᱹᱜ ᱵᱷᱟᱹᱜᱤ ᱦᱩᱭ ᱦᱚᱪᱚ᱾ ᱛᱚ ᱱᱚᱰᱮ ᱱᱩᱠᱩ ᱠᱚ ᱪᱮᱠᱟᱣ ᱠᱟᱫᱟ, ᱟᱹᱰᱤ ᱪᱮᱦᱨᱟ ᱠᱚ ᱢᱮᱱ ᱠᱟᱫᱟ, ᱟᱨ ᱵᱮᱥᱤ ᱫᱚ ᱵᱟᱝ, 10 ᱢᱤᱱᱤᱴ᱾ ᱪᱮᱫ ᱠᱚ ᱢᱮᱱ ᱠᱟᱫᱟ? ᱳ, ᱥᱚᱝᱵᱤᱫᱷᱟᱱ ᱨᱮ ᱛᱚᱞ ᱢᱮᱱᱟᱜᱼᱟ ᱡᱮ ᱯᱷᱤᱯᱛᱷ ᱥᱤᱰᱩᱞ ᱢᱤᱫᱴᱮᱱ ᱮᱞᱟᱠᱟ ᱦᱩᱭᱩᱜᱼᱟ, ᱡᱟᱦᱟᱸ ᱮᱞᱟᱠᱟ ᱨᱮ ᱟᱹᱫᱤᱵᱟᱹᱥᱤ ᱡᱟᱹᱥᱛᱤ ᱢᱮᱱᱟᱜ ᱠᱚᱣᱟ᱾ ᱢᱤᱫᱴᱮᱱ ᱮᱞᱟᱠᱟ ᱦᱩᱭᱩᱜᱼᱟ ᱡᱟᱦᱟᱸ ᱫᱚ ᱢᱮᱯ ᱜᱟᱱᱚᱜᱼᱟ, ᱰᱤᱢᱟᱨᱠᱮᱥᱚᱱ ᱜᱟᱱᱚᱜᱼᱟ, ᱵᱟᱣᱩᱱᱰᱟᱨᱤ ᱜᱟᱱᱚᱜᱼᱟ᱾ ᱢᱤᱫᱴᱮᱱ ᱮᱞᱟᱠᱟ ᱢᱮᱱᱟᱜᱼᱟ ᱡᱟᱦᱟᱸ ᱨᱮ ᱟᱹᱫᱤᱢ ᱠᱚ ᱟᱹᱰᱤ ᱠᱚ, ᱢᱟᱱᱮ, ᱱᱤᱪᱟᱹᱲ ᱜᱮᱭᱟ ᱠᱚ, ᱨᱮᱸᱜᱮᱡ ᱜᱮᱭᱟ ᱠᱚ᱾ ᱢᱤᱫᱴᱮᱱ ᱮᱞᱟᱠᱟ ᱠᱟᱱᱟ ᱡᱟᱦᱟᱸ ᱫᱚ ᱯᱟᱨᱥᱚᱵᱚᱨᱛᱤ ᱮᱴᱟᱜ ᱡᱟᱹᱛᱤ ᱠᱷᱚᱱ ᱠᱚ ᱟᱹᱰᱤ ᱠᱚ ᱵᱮᱠᱰᱮᱴᱮᱰ ᱜᱮᱭᱟ ᱠᱚ, ᱟᱱᱰᱟᱨ ᱰᱮᱵᱷᱞᱚᱯᱰ ᱜᱮᱭᱟ ᱠᱚ, ᱚᱱᱠᱟ ᱠᱷᱟᱡ ᱜᱮ ᱛᱚ ᱦᱩᱭᱱᱟ᱾ ᱵᱟᱝ, ᱱᱚᱣᱟ ᱵᱷᱤᱛᱤᱨ ᱨᱮ ᱟᱹᱰᱤ ᱢᱟᱨᱟᱝ ᱥᱚᱲᱚᱡᱚᱱᱛᱨᱚ ᱢᱮᱱᱟᱜᱼᱟ ᱱᱩᱠᱩ ᱫᱤᱠᱩ ᱯᱩᱥᱤ ᱠᱚᱣᱟᱜ, ᱡᱟᱦᱟᱸᱭ ᱵᱟᱵᱚᱱ ᱵᱟᱲᱟᱭᱟ᱾ ᱪᱮᱫ ᱚᱱᱟ ᱫᱚ? ᱚᱠᱟᱨᱮ ᱚᱞ ᱵᱟᱹᱱᱩᱜᱼᱟ ᱥᱚᱝᱵᱤᱫᱷᱟᱱ ᱨᱮ ᱡᱮ ᱯᱷᱤᱯᱛᱷ ᱥᱤᱰᱩᱞ ᱦᱩᱭ ᱞᱟᱹᱜᱤᱫ ᱫᱚ ᱚᱱᱛᱚᱛᱚ ᱯᱚᱠᱠᱷᱮ ᱯᱮᱭᱟ ᱮᱢᱮᱞᱮ ᱥᱮ ᱵᱤᱫᱷᱟᱱ ᱥᱚᱵᱷᱟ ᱠᱷᱮᱛᱨᱚ, ᱚᱱᱟ ᱯᱚᱨ ᱯᱚᱨ ᱯᱮᱭᱟ ᱦᱩᱭ ᱞᱟᱹᱠᱛᱤ ᱠᱟᱱᱟ᱾ ᱫᱤᱠᱩ ᱟᱹᱰᱤ ᱠᱚ ᱪᱟᱞᱟᱠ ᱜᱮᱭᱟ, ᱟᱹᱰᱤ ᱫᱤᱢᱟᱜᱽ ᱛᱟᱠᱚ᱾ ᱤᱧ ᱩᱫᱟᱦᱚᱨᱚᱱ ᱤᱧ ᱮᱢᱫᱟ, ᱯᱩᱨᱩᱞᱤᱭᱟᱹ ᱡᱮᱞᱟ ᱨᱮᱱ ᱟᱹᱰᱤ ᱟᱹᱰᱤ ᱦᱚᱲ ᱜᱮ ᱢᱮᱱᱟᱜ ᱵᱚᱱᱟ, ᱟᱹᱰᱤ ᱦᱚᱲ ᱜᱮ ᱢᱮᱱᱟᱜ ᱯᱮᱭᱟ ᱵᱟᱯᱫᱷᱚᱱ ᱠᱚ᱾ ᱯᱩᱨᱩᱞᱤᱭᱟᱹ ᱡᱮᱞᱟ ᱨᱮ ᱵᱤᱫᱷᱟᱱ ᱥᱚᱵᱷᱟ ᱛᱟᱦᱮᱸ ᱠᱟᱱᱟ 11ᱴᱤ᱾ ᱡᱟᱦᱟᱸᱭ ᱵᱚᱱ ᱢᱮᱱᱟᱜ ᱵᱚᱱᱟ ᱯᱩᱨᱩᱞᱤᱭᱟᱹ ᱡᱮᱞᱟ ᱨᱮ, ᱜᱩᱜᱩᱞ ᱯᱮ ᱧᱮᱞ ᱫᱟᱲᱮᱭᱟᱜᱼᱟ, 11ᱴᱤ ᱛᱟᱦᱮᱸ ᱠᱟᱱᱟ᱾ 11ᱴᱤ ᱠᱷᱚᱱ ᱠᱚ ᱱᱚᱴᱤ ᱠᱮᱫᱟ᱾ ᱵᱟᱨᱭᱟ ᱫᱚ ᱪᱮᱫ? ᱩᱱᱠᱩ ᱫᱚ ᱢᱟᱱᱮ ᱪᱮᱫ? ᱰᱤᱞᱤᱢᱤᱴᱮᱥᱚᱱ᱾ ᱟᱹᱰᱤ ᱢᱤᱫᱴᱟᱝ ᱠᱚᱱᱥᱴᱤᱴᱤᱭᱩᱥᱚᱱᱟᱞ ᱣᱟᱨᱰ, ᱰᱤᱞᱤᱢᱤᱴᱮᱥᱚᱱ᱾ ᱵᱟᱨᱭᱟ ᱞᱮ ᱡᱚᱯᱲᱟᱣ ᱮᱫᱟ ᱟᱨ ᱢᱤᱫᱴᱮᱱ ᱞᱮ ᱛᱮᱭᱟᱨ ᱮᱫᱟ᱾ ᱵᱟᱨᱭᱟ ᱚᱪᱚᱜ ᱮᱱᱟ᱾ ᱪᱮᱫ ᱪᱮᱫ ᱚᱪᱚᱜ ᱮᱱᱟ? ᱠᱟᱥᱤᱯᱩᱨ ᱡᱟᱦᱟᱸ ᱛᱟᱦᱮᱸ ᱠᱟᱱᱟ ᱮᱥᱴᱤ, ᱚᱱᱟ ᱮᱥᱴᱤ ᱠᱚ ᱚᱪᱚᱜ ᱠᱮᱫᱟ, ᱦᱩᱲᱟᱹ ᱥᱚᱢᱮᱛ ᱠᱚ ᱢᱮᱥᱟ ᱠᱮᱫᱟ᱾ ᱮᱥᱴᱤ ᱥᱤᱴ, ᱨᱤᱡᱟᱨᱵᱷᱮᱥᱚᱱ ᱥᱤᱴ ᱪᱟᱵᱟᱭᱮᱱᱟ᱾ ᱠᱟᱥᱤᱯᱩᱨ ᱨᱮᱱᱟᱜ ᱠᱟᱛᱷᱟ ᱯᱩᱨᱩᱞᱤᱭᱟᱹ ᱡᱮᱞᱟ ᱟᱸᱡᱚᱢ ᱯᱮ᱾ ᱵᱚᱨᱟ ᱵᱟᱡᱟᱨ, ᱵᱚᱞᱨᱟᱢᱯᱩᱨ ᱥᱚᱸᱜᱮ ᱠᱤᱪᱷᱩ ᱠᱚ ᱢᱮᱥᱟ ᱠᱮᱫᱟ᱾ ᱦᱩᱭᱱᱟ ᱪᱮᱫ? ᱚᱱᱟ ᱫᱚ ᱵᱚᱞᱨᱟᱢᱯᱩᱨ ᱮᱥᱴᱤ ᱛᱟᱦᱮᱸ ᱠᱟᱱᱟ, ᱚᱪᱚᱜ ᱠᱮᱫᱟ ᱠᱚ᱾ ᱱᱟᱦᱟᱜ ᱫᱚ ᱱᱚᱴᱤ ᱢᱮᱱᱟᱜᱼᱟ᱾ ᱚᱠᱟ ᱚᱠᱟ ᱢᱮᱱᱟᱜᱼᱟ? ᱢᱟᱱᱵᱟᱡᱟᱨ ᱢᱮᱱᱟᱜᱼᱟ, ᱵᱟᱱᱫᱚᱣᱟᱱ ᱢᱮᱱᱟᱜᱼᱟ, ᱠᱟᱥᱤᱯᱩᱨ ᱪᱮᱫᱟᱜ ᱩᱴᱷᱟᱹᱣ ᱮᱱᱟ? ᱦᱩᱲᱟᱹ ᱢᱮᱥᱟ ᱠᱟᱛᱮᱫ ᱠᱟᱥᱤᱯᱩᱨ ᱩᱴᱷᱟᱹᱣ ᱮᱱᱟ ᱱᱤᱭᱟᱹ ᱦᱚᱛᱮᱡ ᱛᱮᱜᱮ᱾ ᱛᱟᱦᱞᱮ ᱛᱚ ᱢᱟᱱᱵᱟᱡᱟᱨ, ᱵᱟᱱᱫᱚᱣᱟᱱ ᱟᱨ ᱠᱟᱥᱤᱯᱩᱨ ᱯᱮᱭᱟ MLA seat ᱦᱩᱭᱱᱟ, ᱯᱷᱤᱯᱛᱷ ᱥᱤᱰᱩᱞ ᱠᱚ ᱰᱤᱢᱟᱱᱰ ᱫᱚ ᱯᱩᱨᱚᱱ ᱟᱠᱚ ᱱᱩᱠᱩ᱾ ᱥᱩᱛᱚᱨᱟᱝ ᱠᱟᱥᱤᱯᱩᱨ ᱫᱚ ᱵᱟᱵᱚᱱ ST ᱦᱚᱪᱚᱣᱟᱜᱼᱟ᱾ ᱚᱱᱛᱮ ᱧᱮᱞᱚᱜ ᱠᱟᱱᱟ, ᱢᱮᱱᱟᱜᱼᱟ ᱪᱮᱫ? ᱵᱚᱞᱚᱨᱟᱢᱯᱩᱨ, ᱢᱟᱱᱮ ᱵᱚᱨᱟᱵᱟᱡᱟᱨ, ᱵᱟᱱᱫᱚᱣᱟᱱ ᱟᱨ ᱢᱟᱱᱵᱟᱡᱟᱨ ᱯᱮᱭᱟ ᱦᱩᱭᱩᱜᱼᱟ᱾ ᱥᱩᱛᱚᱨᱟᱝ ᱵᱚᱞᱚᱨᱟᱢᱯᱩᱨ, ᱦᱮᱸ, ᱵᱚᱨᱟᱵᱟᱡᱟᱨ ᱫᱚ ᱩᱴᱷᱟᱹᱣ ᱯᱮ, ST seat ᱠᱚ ᱩᱪᱷᱟᱹᱣ ᱠᱮᱫᱟ᱾ ᱵᱤᱨᱵᱟᱦᱟ ᱦᱟᱸᱥᱫᱟ, ᱡᱟᱦᱟᱸ ᱫᱚ ᱡᱷᱟᱲᱜᱨᱟᱢ ᱨᱮᱱ MLA ᱠᱟᱱ ᱛᱟᱵᱚᱱᱟᱭ, ᱢᱟᱱᱚᱛᱤᱭᱟᱹ, ᱡᱚᱦᱟᱨ ᱜᱮ᱾ ᱛᱚ ᱚᱱᱟ ST seat ᱵᱟᱝ ᱠᱟᱱᱟ, ᱪᱮᱫᱟᱜ ᱥᱮ ᱚᱱᱟ ᱡᱩᱫᱤ ST seat ᱦᱩᱭᱩᱜᱼᱟ, ᱛᱟᱦᱞᱮ ᱢᱟᱱᱵᱟᱡᱟᱨ, ᱵᱟᱱᱫᱚᱣᱟᱱ ᱟᱨ ᱡᱷᱟᱲᱜᱨᱟᱢ ᱯᱮᱭᱟ ST ᱦᱩᱭᱩᱜᱼᱟ᱾ ᱛᱤᱱᱟᱹᱜ ᱪᱟᱞᱟᱠ, ᱯᱮᱭᱟ ᱵᱟᱝ ᱠᱚ ᱦᱩᱭ ᱦᱚᱪᱚᱣᱟᱜ ᱠᱟᱱᱟ᱾ ᱡᱮ ᱱᱚᱝᱠᱟ ᱠᱚᱨᱟᱣ ᱞᱮᱠᱷᱟᱱ ᱜᱮ ᱛᱚ ᱱᱚᱣᱟ ᱫᱟᱹᱵᱤ ᱠᱚ ᱰᱤᱢᱟᱱᱰᱟ, ᱟᱨ ᱫᱟᱹᱵᱤ ᱰᱤᱢᱟᱱᱰ ᱞᱮᱠᱷᱟᱱ ᱜᱮ ᱛᱚ ᱚᱥᱤᱠᱟᱨ ᱨᱮᱱᱟᱜ ᱡᱟᱭᱜᱟ ᱵᱟᱹᱱᱩᱜᱼᱟ᱾ ᱛᱟᱦᱞᱮ ᱠᱷᱟᱱ ᱜᱮ ᱛᱚ ᱯᱚᱱᱚᱛ ᱥᱚᱨᱠᱟᱨᱟᱜ ᱫᱟᱲᱮ ᱠᱚᱢᱚᱜ ᱛᱟᱭᱟ᱾ ᱱᱚᱜᱼᱚᱭ ᱡᱮᱵᱚᱱ ᱢᱮᱱᱫᱟ, "আয় মাঝিরা আমাদের সঙ্গে নাচবি, ধামসা মাদল দিব তোরা, মিটিংয়ে মিছিলে চল", ᱟᱨ ᱠᱤ ᱠᱚ ᱫᱟᱲᱮᱭᱟᱜᱼᱟ? ᱟᱨᱮ, ᱯᱷᱤᱯᱛᱷ ᱥᱤᱰᱩᱞ ᱦᱩᱭ ᱞᱮᱱᱠᱷᱟᱱ ᱚᱠᱚᱭᱟᱜ ᱫᱚᱢ ᱵᱟᱹᱱᱩᱜᱼᱟ᱾ ᱯᱷᱤᱯᱛᱷ ᱥᱤᱰᱩᱞ ᱚᱞ ᱢᱮᱱᱟᱜᱼᱟ, ᱯᱚᱧᱪᱟᱭᱮᱛ ᱨᱮᱱᱟᱜ ᱡᱟᱦᱟᱸ ᱛᱤᱱᱟᱹᱜ ᱥᱛᱚᱨ ᱢᱮᱱᱟᱜᱼᱟ, ᱥᱟᱱᱟᱢ ᱥᱛᱚᱨ ᱨᱮ ᱪᱮᱭᱟᱨᱢᱮᱱ ᱟᱨ ᱡᱟᱦᱟᱸ ᱛᱤᱱᱟᱹᱜ ᱯᱳᱥᱴ ᱢᱮᱱᱟᱜᱼᱟ, ᱡᱚᱛᱚ ᱟᱹᱫᱤᱵᱟᱹᱥᱤ ᱠᱚ ᱦᱩᱭᱩᱜᱼᱟ᱾ ᱱᱤᱭᱟᱹ ᱠᱟᱛᱷᱟ ᱚᱞ ᱢᱮᱱᱟᱜᱼᱟ ᱯᱷᱤᱯᱛᱷ ᱥᱤᱰᱩᱞ ᱨᱮ᱾ ᱪᱟᱦᱮ ᱜᱨᱟᱢ ᱯᱚᱧᱪᱟᱭᱮᱛ ᱦᱩᱭ ᱪᱚ, ᱜᱨᱟᱢ ᱥᱚᱵᱷᱟ ᱦᱩᱭ ᱪᱚ, ᱵᱞᱚᱠ ᱞᱮᱵᱮᱞ ᱦᱩᱭ ᱪᱚ ᱟᱨ ᱡᱮᱞᱟ ᱯᱚᱨᱤᱥᱚᱫ ᱦᱩᱭ ᱪᱚ, ᱥᱟᱱᱟᱢ ᱨᱮᱱ ᱪᱮᱭᱟᱨᱢᱮᱱ ᱠᱷᱚᱱ ᱮᱦᱚᱵ ᱠᱟᱛᱮ ᱥᱟᱱᱟᱢ ᱯᱳᱥᱴ ᱟᱹᱫᱤᱵᱟᱹᱥᱤ ᱠᱚᱣᱟᱜ ᱦᱩᱭᱩᱜᱼᱟ, ᱱᱚᱣᱟ ᱚᱞ ᱢᱮᱱᱟᱜᱼᱟ ᱯᱷᱤᱯᱛᱷ ᱥᱤᱰᱩᱞ ᱨᱮ᱾ ᱢᱮᱱᱠᱷᱟᱱ ᱯᱷᱤᱯᱛᱷ ᱥᱤᱰᱩᱞ ᱵᱟᱝ ᱠᱚ ᱦᱩᱭ ᱦᱚᱪᱚᱣᱟᱜᱼᱟ᱾ 50% ᱥᱤᱴ ᱚᱸᱰᱮ ST ᱠᱚ ᱞᱟᱹᱜᱤᱫ ᱫᱚᱦᱚ ᱦᱩᱭᱩᱜᱼᱟ᱾ ᱯᱷᱤᱯᱛᱷ ᱥᱤᱰᱩᱞ ᱨᱮ ᱪᱟᱜ ᱠᱚ ᱦᱩᱭ ᱦᱚᱪᱚ ᱢᱟ ᱵᱟᱯᱫᱷᱚᱱ ᱠᱚ, ᱤᱱᱟᱹᱜ ᱪᱚᱠᱨᱟᱱᱛᱚ ᱪᱟᱹᱞᱩᱜ ᱠᱟᱱᱟ᱾ ᱟᱨ ᱚᱱᱟ ᱠᱷᱚᱱ ᱞᱟᱡᱟᱯᱟᱲᱟ ᱨᱮᱱᱟᱜ ᱠᱟᱛᱷᱟ, ᱯᱚᱪᱷᱤᱢ ᱵᱟᱝᱞᱟ ᱨᱮᱱᱟᱜ ᱠᱟᱛᱷᱟᱧ ᱞᱟᱹᱭᱫᱟ᱾ ᱱᱚᱜᱼᱚᱭ ᱡᱮ ᱤᱧ ᱢᱮᱱ ᱠᱮᱫᱟ ᱴᱨᱟᱭᱤᱵᱥ ᱮᱰᱵᱷᱟᱭᱡᱟᱨᱤ ᱠᱟᱣᱩᱱᱥᱤᱞ, ᱢᱮᱱᱟᱜ ᱠᱚᱣᱟ ᱵᱟᱨᱭᱟ ᱵᱟᱦᱟ᱾ ᱤᱧ ᱯᱚᱞ ᱥᱟᱭᱮᱱᱥ ᱨᱮᱱ ᱦᱚᱲ ᱠᱟᱹᱱᱟᱹᱧ, ᱤᱧᱟᱹᱜ ᱟᱹᱭᱫᱟᱹᱨ ᱢᱮᱱᱟᱜ ᱛᱤᱧᱟᱹ ᱨᱟᱡᱽᱱᱤᱛᱤ ᱪᱚᱨᱪᱟ ᱨᱮᱱᱟᱜ᱾ ᱡᱩᱫᱤ ᱵᱚᱱ ᱧᱮᱞᱟ, ᱫᱟᱜ ᱵᱟᱦᱟ ᱟᱨ ᱪᱮᱫ ᱠᱚ ᱢᱮᱛᱟᱜᱼᱟ, ᱜᱷᱟᱥ ᱵᱟᱦᱟ, ᱡᱚᱛᱚ ᱜᱮ ᱥᱚᱢᱟᱱ, ᱯᱚᱞᱤᱴᱤᱠᱥ ᱫᱚ ᱴᱷᱤᱠᱟᱹᱱ ᱜᱮ, ᱠᱚᱨᱟᱣ ᱛᱟᱵᱚᱱ ᱯᱮ᱾ ᱚᱱᱟ ᱨᱮ ᱡᱩᱫᱤ ᱵᱚᱱ ᱧᱮᱞᱟ, ᱟᱹᱰᱤ ᱡᱟᱹᱥᱛᱤ ᱜᱟᱱ MLA ᱢᱮᱱᱟᱜ ᱠᱚᱣᱟ, 18 ᱡᱚᱱ, ᱢᱟᱱᱮ ᱨᱤᱡᱟᱨᱵᱷ ᱥᱤᱴ ᱢᱟ ᱦᱮᱸ ᱜᱮ, ᱨᱤᱡᱟᱨᱵᱷ ᱥᱤᱴ ᱵᱮᱜᱚᱨ ᱦᱚᱸ, ᱠᱟᱥᱤᱯᱩᱨ ᱨᱤᱡᱟᱨᱵᱷ ᱥᱤᱴ ᱵᱟᱝ ᱠᱟᱱᱟ, ᱢᱟᱱᱚᱛᱟᱱ ᱠᱚᱢᱞᱟᱠᱟᱱᱛᱚ ᱦᱟᱸᱥᱫᱟ, ᱡᱷᱟᱲᱜᱨᱟᱢ ᱨᱤᱡᱟᱨᱵᱷ ᱥᱤᱴ ᱵᱟᱝ ᱠᱟᱱᱟ, ᱢᱟᱱᱚᱛᱤᱭᱟ ᱵᱤᱨᱵᱟᱦᱟ ᱦᱟᱸᱥᱫᱟ᱾ ᱛᱟᱦᱞᱮ ᱩᱱᱟᱹᱜ ᱜᱟᱱ ᱥᱤᱴ ᱦᱩᱭᱱᱟ, ᱥᱟᱛᱨᱚᱴᱤ ᱠᱚ ᱯᱟᱨᱚᱢ ᱠᱮᱫᱟ᱾ ᱟᱨ ᱮᱢᱯᱤ ᱢᱮᱱᱟᱜ ᱠᱚ ᱯᱮᱭᱟ ᱯᱮᱭᱟ ᱜᱚᱴᱮᱱ ᱟᱵᱚ ᱥᱟᱱᱛᱟᱲ᱾ ᱛᱟᱦᱞᱮ ᱱᱚᱜᱼᱚᱭ ᱡᱮ ᱟᱯᱮ ᱢᱮᱱᱟᱜ ᱯᱮᱭᱟ ᱴᱨᱟᱭᱤᱵᱥ ᱮᱰᱵᱟᱭᱡᱟᱨᱤ ᱠᱟᱣᱩᱱᱥᱤᱞ ᱨᱮ, ᱟᱯᱮᱭᱟᱜ ᱞᱩᱛᱩᱨ ᱨᱮ ᱠᱤ ᱵᱟᱝ ᱛᱟᱨᱠᱚᱜ ᱠᱟᱱᱟ ᱱᱚᱣᱟ ᱠᱟᱛᱷᱟ? ᱪᱮᱫᱟᱜ ᱟᱯᱮ ᱱᱚᱣᱟ ᱨᱮᱱᱟᱜ ᱰᱤᱢᱟᱱᱰ ᱵᱟᱝ ᱯᱮ ᱠᱚᱨᱟᱣ ᱮᱫᱟ ᱯᱷᱤᱯᱛᱷ ᱥᱤᱰᱩᱞ? ᱟᱨ ᱡᱚᱛᱚ ᱠᱟᱹᱢᱤ ᱫᱚᱠᱚ ᱢᱚᱛᱞᱚᱵ ᱟᱯᱮ ᱵᱟᱝ ᱠᱚ ᱮᱜᱮᱨ ᱯᱮᱭᱟ? ᱟᱫᱚ ᱵᱟᱵᱚᱱ ᱢᱮᱱᱟ, ᱩᱱᱤ ᱵᱚᱱᱚ ᱢᱚᱱᱛᱨᱤ ᱴᱷᱮᱱ ᱵᱟᱵᱚᱱ ᱢᱮᱱᱟ ᱟᱡᱚᱫᱤᱭᱟᱹ ᱪᱮᱫᱟᱜ ᱱᱤᱞᱟᱢᱚᱜ ᱠᱟᱱᱟ, ᱵᱟᱵᱚᱱ ᱢᱮᱱᱟ ᱱᱚᱰᱮ ᱫᱮᱣᱪᱟ ᱯᱟᱪᱟᱢᱤ ᱨᱮ ᱪᱟ ᱯᱮ ᱠᱷᱚᱱᱤᱭᱮᱫᱟ᱾ ᱪᱮᱫᱟᱜ ᱥᱮ ᱩᱱ ᱡᱚᱠᱷᱚᱱ ᱫᱚ ᱚᱱᱟ ᱨᱮᱱᱟᱜ ᱢᱟᱹᱞᱤᱠ ᱫᱚ ᱟᱵᱚ ᱜᱮᱵᱚᱱ ᱦᱩᱭᱩᱜᱼᱟ᱾ ᱟᱯᱱᱟ ᱫᱤᱥᱚᱢ, ᱟᱯᱱᱟ ᱨᱟᱡᱽ, ᱜᱨᱟᱢ ᱥᱚᱵᱷᱟ, ᱯᱷᱤᱯᱛᱷ ᱥᱤᱰᱩᱞ᱾ ᱥᱟᱶᱛᱮ ᱱᱤᱭᱟᱹ ᱠᱟᱛᱷᱟᱧ ᱢᱮᱱᱟ, ᱟᱵᱚ ᱥᱳᱥᱟᱞ ᱚᱨᱜᱟᱱᱟᱭᱡᱮᱥᱚᱱ ᱟᱹᱰᱤ ᱢᱮᱱᱟᱜᱼᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱮᱠᱫᱚᱢ ᱟᱨᱚ ᱟᱭᱢᱟ ᱟᱭᱢᱟ ᱢᱮᱱᱟᱜᱼᱟ, ᱟᱹᱰᱤ ᱯᱩᱨᱩᱫᱷᱩᱞ ᱠᱚ ᱢᱮᱱᱟᱜ ᱠᱚᱣᱟ ᱥᱩᱨ ᱥᱟᱢᱟᱝ ᱠᱚᱨᱮ, ᱡᱚᱛᱚ ᱜᱮ ᱡᱚᱦᱟᱨ᱾ ᱟᱪᱪᱷᱟ, ᱱᱚᱣᱟ ᱰᱤᱢᱟᱱᱰ ᱟᱹᱰᱤ ᱱᱚᱣᱟ ᱠᱟᱡᱟᱠ ᱰᱤᱢᱟᱱᱰ ᱠᱟᱱᱟ, ᱟᱹᱰᱤ ᱥᱟᱝᱵᱤᱫᱷᱟᱱᱤᱠ ᱨᱟᱭᱤᱴ ᱠᱟᱱᱟ᱾ ᱛᱟᱦᱞᱮ ᱱᱚᱣᱟ ᱰᱤᱢᱟᱱᱰ ᱪᱮᱫᱟᱜ ᱟᱵᱚ ᱡᱟᱹᱥᱛᱤ ᱠᱟᱛᱮ ᱵᱟᱵᱚᱱ ᱨᱟᱠᱟᱵ ᱫᱟᱲᱮᱭᱟᱜ ᱠᱟᱱᱟ? ᱡᱚᱝᱜᱚᱞ ᱢᱚᱦᱚᱞᱮ ᱯᱷᱤᱯᱛᱷ ᱥᱤᱰᱩᱞ ᱞᱟᱜᱩ ᱠᱚᱨᱛᱮ ᱦᱚᱵᱮ, ᱟᱯᱱᱟ ᱨᱟᱡᱽ, ᱟᱯᱱᱟ ᱫᱤᱥᱚᱢ ᱯᱨᱚᱛᱤᱥᱴᱷᱟ ᱠᱚᱨᱛᱮ ᱦᱚᱵᱮ, ᱱᱚᱣᱟ ᱰᱤᱢᱟᱱᱰ ᱛᱮᱦᱮᱧᱟᱜ ᱱᱚᱣᱟ ᱢᱚᱧᱪᱚ ᱠᱷᱚᱱ ᱨᱟᱠᱟᱵ ᱢᱟ᱾ ᱟᱨ ᱯᱷᱤᱯᱛᱷ ᱥᱤᱰᱩᱞ ᱡᱮ ᱦᱤᱞᱳᱜ ᱯᱩᱨᱚᱱᱚᱜᱼᱟ, ᱥᱟᱱᱟᱢ ᱞᱮᱠᱟᱱᱟᱜ ᱦᱚᱠ ᱟᱹᱭᱫᱟᱹᱨ ᱟᱵᱚᱱᱟᱜ ᱯᱩᱨᱚᱱᱚᱜ ᱜᱮᱭᱟ᱾ ᱱᱤᱭᱟᱹ ᱜᱮᱨᱮᱱᱴᱤ ᱠᱟᱛᱮᱧ ᱢᱮᱱᱫᱟ, ᱨᱟᱥᱴᱨᱚ ᱵᱤᱜᱽᱜᱟᱱ ᱨᱮᱱ ᱥᱴᱩᱰᱮᱱᱴ ᱦᱩᱭ ᱠᱟᱛᱮᱫ᱾ ᱚᱱᱟ ᱥᱟᱶ ᱥᱟᱶᱛᱮ, ᱢᱟᱱᱮ, ᱱᱤᱭᱟᱹ ᱥᱟᱹᱨᱤ ᱠᱟᱛᱷᱟ ᱠᱟᱱᱟ, ᱟᱵᱚ ᱜᱚᱵᱷᱢᱮᱱᱴᱟᱜ ᱢᱮᱱᱴᱟᱞᱤᱴᱤ ᱫᱚᱵᱚᱱ ᱵᱟᱲᱟᱭ ᱜᱮᱭᱟ᱾ ᱡᱟᱦᱟᱸ ᱛᱤᱱᱟᱹᱜ ᱠᱚ ᱢᱮᱱ, ᱡᱟᱦᱟᱸᱭ ᱥᱚᱨᱠᱟᱨ ᱜᱮ, ᱪᱟᱦᱮ ᱛᱟᱞᱢᱟ, ᱪᱟᱦᱮ ᱯᱚᱱᱚᱛ, ᱩᱱᱠᱩ ᱟᱹᱰᱤ ᱠᱤᱪᱷᱩ ᱠᱚ ᱢᱮᱱᱟ, ᱢᱮᱱᱠᱷᱟᱱ ᱢᱟᱱᱚᱥᱤᱠᱚᱛᱟ ᱛᱤᱱᱟᱹᱜ ᱟᱹᱫᱤᱵᱟᱹᱥᱤ ᱪᱮᱛᱟᱱ ᱨᱮ ᱛᱤᱱᱟᱹᱜ ᱵᱟᱹᱲᱤᱡ, ᱛᱟᱨ ᱨᱮᱱᱟᱜ ᱯᱨᱚᱢᱟᱱ ᱧᱮᱞ ᱯᱮ᱾ ᱵᱮᱥᱤ ᱫᱚ ᱵᱟᱝ, ᱯᱮᱭᱟ ᱩᱫᱟᱦᱚᱨᱚᱱ᱾ ᱯᱮᱥᱟ ᱮᱠᱴ ᱟᱹᱰᱤ ᱫᱟᱢᱟᱱ, ᱡᱟᱦᱟᱸ ᱜᱨᱟᱢ ᱥᱚᱵᱷᱟ ᱨᱮᱱᱟᱜ ᱠᱟᱛᱷᱟᱭ ᱞᱟᱹᱭᱫᱟ, ᱡᱟᱦᱟᱸ ᱥᱚᱥᱟᱥᱚᱱ ᱨᱮᱱᱟᱜ ᱠᱟᱛᱷᱟᱭ ᱞᱟᱹᱭᱫᱟ, ᱚᱴᱳᱱᱚᱢᱟᱥ ᱨᱮᱱᱟᱜ ᱠᱟᱛᱷᱟᱭ ᱞᱟᱹᱭᱫᱟ, ᱫᱟᱜ ᱫᱷᱟᱨ ᱵᱟᱧᱪᱟᱣ ᱨᱮᱱᱟᱜ ᱠᱟᱛᱷᱟᱭ ᱞᱟᱹᱭᱫᱟ, ᱠᱟᱥᱴᱚᱢᱟᱨᱤ ᱞᱚ, ᱚᱱᱟ ᱠᱚ ᱵᱟᱧᱪᱟᱣ ᱨᱮᱱᱟᱜ ᱠᱟᱛᱷᱟᱭ ᱞᱟᱹᱭᱫᱟ᱾ ᱚᱱᱟ ᱯᱮᱥᱟ ᱮᱠᱴ ᱯᱟᱥ ᱠᱟᱱᱟ ᱛᱤᱥ? 24ᱥᱮ ᱰᱤᱥᱮᱢᱵᱚᱨ 1996 ᱥᱟᱞ᱾ ᱪᱟᱹᱞᱩᱭᱮᱱᱟ ᱛᱤᱥ ᱵᱷᱟᱨᱚᱛ ᱫᱤᱥᱚᱢ ᱨᱮ? 15 ᱥᱟᱞ ᱵᱟᱫ, 2011, ᱚᱱᱫᱷᱨᱚ ᱯᱨᱚᱫᱮᱥ ᱨᱮ᱾ 15 ᱵᱚᱪᱷᱚᱨ ᱫᱚ ᱥᱚᱨᱠᱟᱨᱮ ᱪᱤᱠᱟᱹᱭᱮᱫ ᱛᱟᱦᱮᱱ? ᱡᱟᱹᱯᱤᱫ ᱮᱫ ᱛᱟᱦᱮᱱᱮ? ᱵᱟᱭ ᱞᱟᱹᱜᱩ ᱠᱟᱫᱟ᱾ ᱠᱟᱨᱚᱱ ᱯᱮᱥᱟ ᱮᱠᱴ ᱞᱟᱹᱜᱩ ᱞᱮᱱᱠᱷᱟᱱ ᱩᱱᱠᱩ ᱡᱟᱦᱟᱸᱭ ᱨᱟᱡᱽᱟᱹᱨᱤ ᱵᱟᱭᱟᱨ ᱢᱮᱱᱟᱜ ᱠᱚᱣᱟ, ᱩᱱᱠᱩᱣᱟᱜ ᱫᱟᱲᱮ ᱠᱚᱢᱚᱜᱼᱟ᱾ ᱟᱪᱪᱷᱟ, ᱟᱨ ᱢᱤᱫᱴᱮᱱ ᱢᱮᱱᱟᱜᱼᱟ, ᱯᱟᱨᱴ 9 ᱨᱮ, ᱥᱚᱝᱵᱤᱫᱷᱟᱱ ᱱᱤᱭᱮ ᱠᱤᱪᱷᱩ ᱵᱟᱲᱟᱭ ᱫᱚᱨᱠᱟᱨ ᱠᱟᱱᱟ᱾ ᱯᱟᱨᱴ 9, ᱟᱨᱴᱤᱠᱮᱞ 243Z, ᱪᱮᱫ ᱚᱞ ᱢᱮᱱᱟᱜᱼᱟ? ᱚᱸᱰᱮ ᱢᱮᱱᱟᱜᱼᱟ, ᱡᱟᱦᱟᱸ ᱫᱚ ᱜᱨᱟᱢᱤᱱ ᱮᱞᱟᱠᱟ, ᱱᱚᱣᱟ ᱫᱚ ᱜᱨᱟᱢᱤᱱ ᱫᱚ ᱵᱟᱝ, ᱜᱨᱟᱢᱤᱱ ᱮᱞᱟᱠᱟ ᱨᱮ ᱯᱚᱧᱪᱟᱭᱮᱛ ᱡᱟᱦᱟᱸ ᱞᱮᱠᱟ ᱢᱮᱱᱟᱜᱼᱟ, ᱚᱱᱠᱟ ᱜᱮ ᱡᱟᱦᱟᱸ ᱫᱚ ᱟᱨᱵᱟᱱ ᱮᱞᱟᱠᱟ, ᱥᱚᱦᱚᱨᱟᱧᱪᱚᱞ ᱡᱟᱦᱟᱸ ᱠᱟᱱᱟ, ᱚᱸᱰᱮ ᱢᱮᱱᱟᱜᱼᱟ ᱪᱮᱫ? ᱚᱸᱰᱮ ᱫᱚ ᱢᱤᱭᱩᱱᱤᱥᱤᱯᱟᱞᱤᱴᱤ ᱢᱮᱱᱟᱜᱼᱟ, ᱯᱳᱣᱨᱚᱥᱚᱵᱷᱟ᱾ ᱡᱟᱦᱟᱸ ᱞᱮᱠᱟ Panchayat Extension to the Scheduled Area Act 1996 ᱥᱟᱞ ᱨᱮ ᱦᱩᱭ ᱠᱟᱱᱟ, ᱚᱱᱠᱟ ᱜᱮ ᱰᱤᱢᱟᱱᱰ ᱨᱟᱠᱟᱵ ᱞᱮᱱᱟ ᱥᱚᱨᱠᱟᱨ ᱴᱷᱮᱱ᱾ ᱟᱹᱫᱤᱵᱟᱹᱥᱤ ᱠᱚ ᱰᱤᱢᱟᱱᱰ ᱠᱚ ᱫᱚᱦᱚ ᱞᱮᱫᱟ ᱡᱮ ᱛᱟᱦᱞᱮ ᱡᱩᱫᱤ ᱮᱠᱥᱴᱮᱱᱥᱚᱱ ᱦᱩᱭ ᱫᱟᱲᱮᱭᱟᱜᱼᱟ ᱯᱚᱧᱪᱟᱭᱮᱛ ᱮᱠᱴ ᱨᱮᱱᱟᱜ, ᱛᱟᱦᱞᱮ ᱪᱮᱫᱟᱜ ᱯᱮᱥᱟ ᱞᱮᱠᱟ ᱥᱚᱢᱟᱱ ᱛᱟᱞ ᱨᱮ ᱢᱮᱥᱟ ᱪᱮᱫᱟᱜ ᱵᱟᱝ ᱦᱩᱭᱩᱜᱼᱟ? ᱜᱚᱢᱠᱮ, ᱢᱮᱥᱟ ᱫᱚ ᱪᱮᱫ? ᱢᱮᱥᱟ ᱫᱚ ᱦᱩᱭᱩᱜ ᱠᱟᱱᱟ Municipal Extension to Scheduled Area Act᱾ ᱪᱮᱫᱟᱜ ᱵᱟᱝ ᱦᱩᱭᱩᱜᱼᱟ? ᱱᱚᱣᱟ ᱵᱟᱝ ᱠᱚ ᱦᱩᱭ ᱦᱚᱪᱚ ᱠᱟᱫᱟ᱾ ᱟᱨᱮ, ᱵᱷᱟᱨᱚᱛ ᱫᱤᱥᱚᱢ ᱨᱮ ᱟᱹᱰᱤ ᱢᱟᱨᱟᱝ ᱟᱭᱤᱱ ᱢᱮᱱᱟᱜᱼᱟ, ᱡᱟᱦᱟᱸ ᱮᱞᱟᱠᱟ ᱨᱮ ᱯᱷᱤᱯᱛᱷ ᱥᱤᱰᱩᱞ ᱪᱟᱹᱞᱩ ᱛᱟᱦᱮᱱᱟ, ᱚᱱᱟ ᱮᱞᱟᱠᱟ ᱨᱮ ᱯᱚᱧᱪᱟᱭᱮᱛ ᱱᱤᱨᱵᱟᱪᱚᱱ ᱵᱟᱝ ᱦᱩᱭᱩᱜᱼᱟ, ᱥᱚᱥᱟᱥᱚᱱ ᱛᱟᱦᱮᱱᱟ᱾ ᱚᱱᱟ ᱠᱚ ᱵᱚᱫᱚᱞ ᱠᱮᱫᱟ ᱱᱩᱠᱩ ᱵᱷᱟᱨᱚᱛ ᱫᱤᱥᱚᱢ ᱨᱮᱱ ᱥᱚᱨᱠᱟᱨ᱾ ᱫᱩᱠ ᱨᱮᱱᱟᱜ ᱠᱟᱛᱷᱟ᱾ ᱟᱨ ᱢᱩᱪᱟᱹᱫ ᱨᱤᱧ ᱢᱮᱱᱟ, ᱥᱚᱨᱠᱟᱨᱟᱜ ᱢᱟᱱᱚᱥᱤᱠᱚᱛᱟ ᱪᱮᱫ ᱠᱟᱱᱟ, ᱚᱱᱟ ᱨᱮᱱᱟᱜ ᱞᱟᱥᱴ ᱩᱫᱟᱦᱚᱨᱚᱱ, FRA, Forest Right Act 2006᱾ ᱡᱚᱛᱚ ᱦᱚᱲ ᱵᱚᱱ ᱵᱟᱲᱟᱭᱟ, ᱢᱤᱰᱤᱭᱟ ᱫᱚᱣᱞᱚᱛ ᱵᱚᱱ ᱵᱟᱲᱟᱭᱟ, ᱟᱹᱰᱤ ᱢᱟᱨᱟᱝ ᱟᱹᱭᱫᱟᱹᱨ ᱠᱟᱱᱟ᱾ ᱪᱮᱫ ᱠᱟᱱᱟ? The Scheduled Tribe and other, ᱢᱟᱱᱮ, ᱨᱮᱠᱚᱜᱱᱟᱭᱤᱡ, ᱢᱟᱱᱮ other forest dweller Recognition of Forest Rights Act 2006, ᱡᱟᱦᱟᱸ ᱢᱮᱱ ᱠᱟᱫᱟᱭ, ᱚᱱᱟ ᱛᱤᱥ ᱪᱟᱹᱞᱩ ᱠᱟᱱᱟ? 2006 ᱥᱟᱞ ᱨᱮ ᱯᱟᱥ ᱟᱠᱟᱱᱟ, 2007 ᱥᱟᱞ ᱨᱮ ᱪᱟᱹᱞᱩ ᱠᱟᱱᱟ᱾ ᱛᱮᱦᱮᱧ ᱛᱤᱱᱟᱹᱜ ᱠᱟᱱᱟ? 2023᱾ ᱯᱚᱪᱷᱤᱢ ᱵᱟᱝᱞᱟ ᱯᱚᱱᱚᱛ ᱨᱮ ᱥᱚᱨᱠᱟᱨᱟᱜ ᱩᱫᱽᱫᱳᱜᱽ ᱛᱮ ᱢᱤᱫᱴᱮᱱ ᱜᱨᱟᱢ ᱥᱚᱵᱷᱟ ᱧᱩᱛᱩᱢ ᱞᱟᱹᱭ ᱯᱮ, ᱡᱟᱦᱟᱸ ᱨᱮ ᱯᱚᱱᱚᱛ ᱥᱚᱨᱠᱟᱨ ᱚᱱᱟᱭ ᱛᱷᱟᱯᱚᱱ ᱟᱠᱟᱫᱟ, ᱛᱟᱞᱢᱟ ᱥᱚᱨᱠᱟᱨ ᱱᱚᱣᱟᱭ ᱠᱩᱨᱩᱢᱩᱴᱩ ᱟᱠᱟᱫᱟ, ᱢᱤᱫᱴᱮᱱ ᱦᱚᱸ ᱵᱟᱝ ᱦᱩᱭ ᱠᱟᱱᱟ᱾ ᱛᱟᱦᱞᱮ ᱱᱩᱱᱟᱹᱜ ᱟᱵᱚᱣᱟᱜ ᱠᱟᱡᱟᱠ ᱠᱟᱡᱟᱠ ᱟᱭᱤᱱ ᱢᱮᱱᱟᱜᱼᱟ, ᱥᱚᱝᱵᱤᱫᱷᱟᱱᱤᱠ ᱵᱤᱫᱷᱤ ᱢᱮᱱᱟᱜᱼᱟ, ᱮᱱᱛᱮ ᱨᱮᱦᱚᱸ ᱟᱵᱚ ᱞᱤᱪᱟᱹᱲ ᱨᱮ, ᱮᱱᱛᱮ ᱨᱮᱦᱚᱸ ᱟᱵᱚ ᱧᱩᱛᱟᱹᱛ ᱨᱮ᱾ ᱛᱚ ᱟᱵᱚ ᱢᱩᱪᱟᱹᱫ ᱨᱮ ᱤᱧᱟᱹᱜ ᱱᱚᱣᱟ ᱜᱟᱞᱢᱟᱨᱟᱣ ᱨᱮᱱᱟᱜ ᱠᱚᱱᱠᱞᱩᱥᱚᱱ ᱫᱚ ᱪᱮᱫ? ᱜᱚᱢᱠᱮ, ᱟᱹᱰᱤ ᱠᱟᱪᱷᱟ ᱠᱟᱛᱷᱟᱢ ᱞᱟᱹᱭᱫᱟ, ᱛᱟᱦᱞᱮ ᱢᱩᱪᱟᱹᱫ ᱫᱚ ᱪᱮᱫ ᱠᱟᱛᱷᱟ, ᱪᱮᱫ ᱥᱟᱸᱫᱮᱥᱮᱢ ᱞᱟᱹᱭᱮᱫ ᱠᱟᱱᱟ ᱟᱞᱮ? ᱵᱟᱯᱫᱷᱚᱱ ᱠᱚ, ᱭᱩ ᱛᱟᱠᱚ, ᱰᱤᱢᱟᱱᱰ ᱨᱟᱠᱟᱵ ᱦᱚᱪᱚᱣᱟ, ᱱᱚᱣᱟ ᱡᱚᱝᱜᱚᱞ ᱢᱚᱦᱚᱞ ᱮᱨᱤᱭᱟ ᱯᱷᱤᱯᱛᱷ ᱥᱤᱰᱩᱞ ᱵᱚᱱ ᱠᱚᱨᱟᱣ ᱦᱚᱪᱚᱭᱟ᱾ ᱟᱨ ᱯᱷᱤᱯᱛᱷ ᱥᱤᱰᱩᱞ ᱡᱩᱫᱤ ᱵᱚᱱ ᱠᱚᱨᱟᱣ ᱦᱚᱪᱚᱭᱟ, ᱟᱢᱯᱟ ᱵᱟᱵᱩᱣᱟᱜ ᱡᱟᱦᱟᱸ, ᱢᱟᱱᱮ, ᱚᱱᱮ ᱟᱥᱟ ᱛᱟᱭ, ᱥᱟᱥᱴᱮᱱᱮᱵᱮᱞ ᱰᱮᱵᱷᱞᱚᱯᱢᱮᱱᱴ ᱮᱠᱫᱚᱢ ᱢᱩᱴᱷᱤ ᱢᱮ ᱦᱩᱭᱩᱜᱼᱟ᱾ ᱢᱚᱝᱜᱚᱞ ᱫᱟᱣᱟᱜ ᱡᱟᱦᱟᱸ ᱠᱟᱛᱷᱟ, ᱠᱟᱥᱴᱚᱢᱟᱨᱤ ᱞᱚ ᱴᱟᱴᱠᱟ ᱜᱮ ᱛᱮᱭᱟᱨᱚᱜᱼᱟ᱾ ᱟᱨ ᱫᱮᱵᱽᱫᱩᱞᱟᱞ ᱫᱟ ᱱᱟᱜᱟᱨᱯᱟᱣᱟᱜ ᱡᱟᱦᱟᱸ ᱠᱩᱠᱢᱩ ᱛᱟᱭ ᱡᱮ ᱭᱩᱛᱷ ᱠᱚ ᱥᱟᱶᱛᱟ ᱨᱮᱱᱟᱜ ᱵᱷᱟᱹᱞᱟᱹᱭ ᱠᱟᱹᱢᱤ ᱨᱮ, ᱩᱛᱱᱟᱹᱣ ᱠᱟᱹᱢᱤ ᱨᱮᱠᱚ ᱡᱚᱯᱲᱟᱜᱼᱟ, ᱥᱟᱱᱟᱢᱟᱜ ᱜᱮ ᱦᱩᱭᱩᱜᱼᱟ᱾ ᱯᱷᱤᱯᱛᱷ ᱥᱤᱰᱩᱞ ᱡᱟᱦᱟᱸᱭ ᱵᱟᱧᱪᱟᱣ ᱫᱟᱲᱮᱭᱟᱵᱚᱱᱟ ᱥᱤᱠᱷᱱᱟᱹᱛ ᱠᱷᱚᱱ ᱟᱹᱭᱫᱟᱹᱨ, ᱡᱚᱛᱚ ᱥᱟᱱᱟᱢ ᱞᱮᱠᱟᱱᱟᱜ ᱞᱟᱹᱭ ᱞᱟᱠᱪᱟᱨ ᱟᱹᱨᱤᱪᱟᱹᱞᱤ ᱱᱤᱭᱟᱹ ᱠᱚᱭ ᱵᱟᱧᱪᱟᱣ ᱫᱟᱲᱮᱭᱟᱜᱼᱟ᱾ ᱢᱩᱪᱟᱹᱫ ᱨᱮ ᱱᱤᱭᱟᱹ ᱜᱮ ᱟᱨᱫᱟᱥ ᱛᱟᱦᱮᱱᱟ ᱥᱟᱱᱟᱢ ᱫᱤᱥᱩᱣᱟᱹ ᱠᱚ ᱴᱷᱮᱱ, ᱯᱤᱞᱪᱩ ᱦᱟᱲᱟᱢ ᱨᱮᱱ ᱯᱚᱯᱚᱝᱲᱟ ᱴᱷᱮᱱ, ᱯᱟᱨᱜᱟᱱᱟ ᱵᱟᱵᱟ ᱠᱚ ᱴᱷᱮᱱ, ᱪᱟᱦᱮ ᱫᱤᱥᱚᱢ ᱛᱟᱹᱨᱤ ᱨᱮᱱ, ᱯᱚᱱᱚᱛ ᱛᱟᱹᱨᱤ ᱨᱮᱱ ᱟᱨ ᱥᱟᱱᱟᱢ ᱴᱚᱴᱷᱟ, ᱟᱹᱛᱩ ᱴᱚᱴᱷᱟ ᱨᱮᱱ ᱢᱟᱹᱡᱷᱤ ᱵᱟᱵᱟ ᱠᱚ ᱴᱷᱮᱱ, ᱟᱯᱮ ᱜᱮ ᱠᱷᱟᱢᱠᱷᱩᱱᱴᱤ ᱠᱟᱱᱟ᱾ ᱱᱚᱣᱟ ᱪᱟᱨᱪᱟ ᱦᱩᱭ ᱦᱚᱪᱚᱣᱟ ᱯᱚᱪᱷᱤᱢ ᱵᱟᱝᱞᱟ ᱨᱮ ᱡᱚᱝᱜᱚᱞ ᱢᱚᱦᱚᱞ ᱮᱞᱟᱠᱟ ᱨᱮ ᱯᱷᱤᱯᱛᱷ ᱥᱤᱰᱩᱞ ᱪᱟᱹᱭ᱾ ᱢᱟ ᱥᱟᱱᱟᱢ ᱠᱚᱜᱮ ᱡᱚᱦᱟᱨ᱾ ᱵᱟᱲᱟᱭ ᱦᱚᱪᱚ ᱠᱟᱛᱮ ᱠᱟᱛᱷᱟᱧ ᱢᱩᱪᱟᱹᱫ ᱠᱮᱫᱟ᱾